ᱟᱨᱦᱚᱸ ᱢᱤᱫᱴᱟᱝ ᱡᱤᱣᱤ ᱪᱟᱞᱟᱣᱮᱱᱟ᱾ ᱵᱟᱲᱟᱭ ᱟᱠᱟᱫ ᱜᱮᱭᱟ ᱵᱚ, ᱪᱟᱞᱟᱣᱮᱱ ᱫᱤᱱ ᱨᱮ ᱞᱩᱜᱩᱵᱩᱨᱩ ᱜᱷᱟᱱᱴᱟ ᱵᱟᱲᱮ ᱨᱮ ᱟᱹᱰᱤᱜᱟᱱ ᱟᱭᱢᱟ ᱦᱚᱲ ᱠᱚ ᱦᱮᱡ ᱥᱮᱴᱮᱨ ᱞᱮᱱ ᱛᱟᱦᱮᱸᱫ ᱫᱤᱥᱚᱢ ᱫᱤᱥᱚᱢ ᱯᱟᱨᱚᱢ ᱠᱷᱚᱱᱟᱜ᱾ ᱛᱚᱵᱮ ᱚᱱᱠᱟ ᱜᱮ ᱱᱟᱦᱟᱜ ᱢᱤᱫ ᱫᱟᱹᱭ ᱦᱚᱲ ᱛᱟᱹᱠᱤᱱ ᱚᱸᱰᱮ ᱦᱚᱸᱠᱤᱱ ᱪᱟᱞᱟᱣ ᱞᱮᱱ ᱛᱟᱦᱮᱸᱫ᱾ ᱟᱫᱚ ᱵᱟᱰᱟᱭ ᱧᱟᱢᱚᱜ ᱠᱟᱱᱟ, ᱩᱱᱠᱤᱱ ᱫᱚ ᱱᱟᱦᱟᱜ ᱩᱢ ᱨᱟᱠᱟᱵ ᱠᱟᱛᱮ ᱱᱟᱦᱟᱜ ᱠᱤᱱ ᱪᱟᱞᱟᱜ ᱠᱟᱱ ᱛᱟᱦᱮᱸᱫ ᱱᱟᱦᱟᱜ ᱵᱚᱸᱜᱟ ᱵᱩᱨᱩ ᱡᱟᱭᱜᱟ ᱛᱮ᱾ ᱩᱱᱠᱤᱱ ᱚᱱᱠᱟ ᱨᱮᱭᱟᱲ ᱠᱮᱫ ᱠᱤᱱᱟ, ᱥᱟᱶᱨᱮ ᱟᱡ ᱡᱟᱶᱟᱭ ᱛᱟᱦᱮᱸ ᱠᱟᱱ ᱛᱟᱦᱮᱸᱫ, ᱢᱮᱰᱤᱠᱮᱞ ᱪᱟᱢᱵᱟᱨ ᱛᱮᱠᱚ ᱤᱫᱤᱭᱮ ᱠᱟᱱ ᱛᱟᱦᱮᱸᱫ᱾ ᱚᱸᱰᱮ ᱰᱟᱠᱛᱟᱨ ᱵᱟᱠᱚ ᱛᱟᱦᱮᱸ ᱠᱟᱱᱟ, ᱴᱨᱤᱴᱢᱮᱱᱴ ᱵᱷᱟᱹᱜᱤ ᱛᱮ ᱵᱟᱭ ᱦᱩᱭ ᱫᱟᱲᱮᱭᱟᱜᱼᱟ᱾ ᱛᱚ ᱚᱸᱰᱮ ᱜᱮ ᱩᱱᱠᱤᱱᱟᱜ ᱡᱤᱣᱤ ᱫᱚ ᱪᱟᱞᱟᱣ ᱟᱠᱟᱱᱟ᱾ ᱚᱱᱟ ᱠᱚᱞ ᱨᱮᱠᱚᱨᱰ ᱠᱚ ᱱᱟᱦᱟᱜ ᱠᱤᱪᱷᱩ ᱜᱟᱱ ᱢᱮᱱᱟᱜ ᱟᱠᱟᱫ ᱛᱟᱵᱚᱱᱟ ᱟᱨ ᱮᱴᱟᱜ ᱪᱮᱱᱮᱞ ᱨᱮᱠᱚ ᱟᱯᱞᱳᱰ ᱞᱮᱫ ᱛᱟᱦᱮᱸᱫ, ᱛᱚ ᱚᱱᱟ ᱠᱤᱪᱷᱩ ᱜᱟᱱ ᱵᱚ ᱟᱸᱡᱚᱢ ᱥᱟᱸᱜᱮᱭᱟ, ᱤᱱᱟᱹᱠᱷᱟᱱ ᱵᱟᱲᱟᱭᱚᱜᱼᱟ᱾ ᱢᱤᱫᱴᱮᱱ ᱠᱟᱛᱷᱟ ᱟᱨᱠᱤ ᱫᱩᱠ ᱛᱟᱦᱮᱸᱭᱮᱱ ᱛᱟᱹᱞᱤᱧᱟ᱾ ᱦᱮᱸ ᱵᱟᱝ? ᱦᱮᱸ᱾ ᱡᱮᱦᱮᱛᱩ ᱟᱨᱠᱤ ᱱᱚᱣᱟ ᱛᱚ ᱢᱤᱫᱴᱮᱱ ᱛᱤᱨᱛᱷᱚ ᱥᱛᱷᱟᱱ ᱛᱟᱵᱚᱱ ᱥᱮ᱾ ᱦᱳᱭ, ᱦᱳᱭ᱾ ᱥᱟᱱᱛᱟᱲ ᱠᱚᱣᱟᱜ᱾ ᱦᱮᱸ᱾ ᱦᱮᱸ ᱵᱟᱝ? ᱦᱮᱸ, ᱦᱮᱸ᱾ ᱡᱮᱢᱚᱱ ᱟᱨᱠᱤ ᱟᱹᱞᱤᱧᱤᱡ ᱮᱨᱟ, ᱦᱮᱸ ᱵᱟᱝ? ᱦᱮᱸ, ᱦᱮᱸ᱾ ᱡᱮ ᱢᱟᱱᱮ ᱵᱤᱱᱟᱹ ᱪᱤᱠᱤᱛᱥᱟ ᱛᱮ ᱟᱨᱠᱤ ᱢᱟᱱᱮ ᱜᱚᱛᱚᱭᱱᱟᱭ, ᱢᱟᱱᱮ ᱱᱚᱣᱟ ᱜᱮ ᱟᱹᱞᱤᱧᱟᱜ ᱫᱚ ᱫᱩᱠ ᱫᱚ᱾ ᱚᱞᱚᱠᱟ ᱥᱚᱨᱮᱱ ᱛᱟᱠᱚ ᱚᱲᱟᱜ ᱞᱟᱜᱟᱣ ᱠᱟᱱᱟ? ᱦᱮᱸ, ᱦᱮᱸ᱾ ᱟᱢ ᱫᱚ ᱚᱠᱚᱭᱮᱢ ᱞᱟᱹᱭᱫᱟ ᱩᱱᱤ? ᱚ, ᱩᱱᱤ ᱤᱧ ᱫᱚ ᱤᱭᱟᱹ, ᱥᱟᱢᱤ᱾ ᱚ, ᱟᱪᱪᱷᱟ, ᱟᱪᱪᱷᱟ, ᱦᱮᱸ, ᱡᱟᱶᱟᱭᱮᱢ᱾ ᱟᱪᱪᱷᱟ, ᱦᱮᱸ᱾ ᱡᱟᱦᱟᱸ ᱞᱮᱠᱟ ᱦᱟᱸᱜ ᱞᱮ ᱠᱷᱚᱵᱚᱨ ᱞᱮ ᱧᱟᱢ ᱠᱮᱫᱟ, ᱤᱧ ᱦᱟᱸᱜ SNB live YouTube channel ᱠᱷᱚᱱᱟᱜ ᱫᱮᱵᱟᱥᱤᱥ ᱤᱧ ᱞᱟᱹᱭᱫᱟ᱾ ᱦᱮᱸ᱾ ᱡᱮ ᱩᱱᱤ ᱞᱩᱜᱩᱵᱩᱨᱩ ᱨᱮ ᱢᱤᱫᱴᱟᱝ ᱵᱟᱹᱲᱤᱡ ᱠᱷᱚᱵᱚᱨ ᱡᱟᱦᱟᱸ ᱞᱮᱠᱟ ᱧᱟᱢ ᱮᱱᱟ, ᱪᱤᱠᱟᱹ ᱞᱮᱠᱟᱛᱮ ᱜᱷᱚᱴᱚᱱᱟ ᱜᱷᱚᱴᱟᱣᱮᱱᱟ, ᱱᱟᱥᱮᱢ ᱞᱟᱹᱭᱟ ᱞᱮᱠᱷᱟᱱ? ᱚ, ᱚᱱᱟ ᱠᱷᱚᱵᱚᱨ ᱫᱚ, ᱜᱷᱚᱴᱚᱱᱟ ᱫᱚ ᱟᱞᱮ ᱫᱚ ᱦᱟᱸᱜ ᱤᱭᱟᱹ ᱦᱤᱞᱳᱜ ᱞᱮ ᱥᱮᱱ ᱮᱱᱟ ᱛᱚ, ᱚᱱᱟ ᱥᱳᱢᱵᱟᱨ ᱟᱹᱭᱩᱵ᱾ ᱟᱪᱪᱷᱟ, ᱟᱪᱪᱷᱟ᱾ ᱟᱫᱚ ᱦᱟᱸᱜ ᱥᱳᱢᱵᱟᱨ ᱟᱨᱠᱤ ᱱᱚᱸᱰᱮ ᱠᱷᱚᱱ 6ᱴᱟ ᱥᱮᱫ ᱞᱮ ᱤᱭᱟᱹ ᱠᱮᱫᱟ᱾ ᱦᱮᱸ, ᱦᱮᱸ᱾ ᱜᱟᱹᱰᱤ ᱞᱮ ᱟᱲᱟᱜ ᱟᱠᱟᱫᱟ ᱟᱨᱠᱤ, ᱚᱱᱟ ᱵᱟᱦᱟᱫᱩᱨᱯᱩᱨ, ᱤᱭᱟᱹ, ᱦᱟᱱᱮ ᱱᱚᱱᱫᱚᱞᱟᱞᱯᱩᱨ ᱠᱷᱚᱱ᱾ ᱟᱫᱚ ᱦᱟᱱᱮ ᱦᱟᱹᱱᱤ ᱛᱟᱺᱜᱤ ᱱᱟᱹᱭ ᱛᱟᱺᱜᱤ ᱛᱮ ᱟᱨᱠᱤ ᱦᱟᱸᱰᱮ ᱟᱨᱚ ᱯᱚᱲᱟᱰᱤ ᱨᱮ ᱚᱸᱰᱮ ᱠᱚ ᱫᱮᱡ ᱮᱱ ᱛᱟᱞᱮᱭᱟ᱾ ᱦᱮᱸ᱾ ᱟᱨᱠᱤ ᱚᱱᱟ ᱟᱨᱠᱤ ᱡᱟᱦᱟᱸᱭ ᱠᱚ ᱜᱟᱹᱰᱤ ᱠᱚ ᱵᱩᱠᱤᱝ ᱠᱟᱜᱼᱟ᱾ ᱦᱮᱸ, ᱦᱮᱸ᱾ ᱟᱫᱚ ᱚᱱᱠᱟ ᱛᱮᱞᱮ ᱥᱮᱴᱮᱨ ᱮᱱᱟ ᱟᱨᱠᱤ ᱦᱟᱱᱮ ᱥᱮᱛᱟᱜ ᱟᱨᱠᱤ ᱦᱟᱸᱰᱮ᱾ ᱢᱚᱝᱜᱚᱞ ᱵᱟᱨ ᱦᱤᱞᱳᱜ᱾ ᱦᱮᱸ᱾ ᱟᱫᱚ ᱢᱚᱝᱜᱚᱞ ᱵᱟᱨ ᱦᱤᱞᱳᱜ ᱞᱮ ᱴᱷᱮᱥᱟᱣ ᱮᱱᱟ᱾ ᱟᱫᱚ ᱛᱟᱦᱞᱮ ᱤᱱᱠᱟᱹᱛᱮ, ᱤᱱᱠᱟᱹ 9ᱴᱟ ᱵᱟᱡᱟᱣ ᱮᱱ ᱠᱷᱟᱱ, ᱴᱤᱯᱤᱱ ᱠᱚ ᱤᱭᱟᱹ ᱠᱮᱫᱟ᱾ ᱦᱮᱸ᱾ ᱟᱨᱠᱤ ᱜᱷᱩᱜᱽᱱᱤ ᱢᱩᱜᱽᱱᱤ ᱠᱚ ᱤᱥᱤᱱ ᱠᱮᱫ ᱛᱮ ᱴᱤᱯᱤᱱ ᱵᱟᱲᱟᱭᱮᱱᱟᱞᱮ᱾ ᱦᱮᱸ᱾ ᱟᱪᱪᱷᱟ, ᱴᱤᱯᱤᱱ ᱵᱟᱲᱟᱭᱮᱱ ᱠᱷᱟᱱ ᱟᱫᱚ ᱤᱱᱠᱟᱹ 10ᱴᱟ ᱤᱭᱟᱹ ᱜᱟᱱ ᱵᱟᱡᱟᱣ ᱮᱱᱟ ᱟᱨᱠᱤ, 11ᱴᱟ ᱜᱟᱱ, 11:30ᱴᱟ ᱜᱟᱱ᱾ ᱦᱮᱸ᱾ ᱟᱫᱚ ᱞᱟᱹᱭᱫᱟ, ᱵᱮᱠᱟᱨ ᱱᱚᱰᱮ ᱫᱚ ᱪᱮᱫ ᱵᱚᱱ ᱫᱩᱲᱩᱵ ᱠᱚᱜᱼᱟ? ᱦᱮᱸ᱾ ᱛᱟᱦᱞᱮ ᱪᱚᱞᱚ ᱦᱟᱱᱛᱮ ᱵᱚᱱ ᱛᱩᱯᱩ ᱦᱮᱡ ᱞᱮᱱ ᱜᱮ᱾ ᱦᱮᱸ᱾ ᱟᱫᱚ ᱛᱩᱯᱩᱱ ᱞᱮ ᱪᱟᱞᱟᱣ ᱮᱱᱟ᱾ ᱡᱟᱦᱟᱸ ᱥᱤᱛᱟᱹ ᱱᱟᱞᱟ ᱥᱮ ᱡᱟᱦᱟᱸ ᱠᱚ ᱦᱟᱱᱮ ᱫᱟᱜ ᱵᱟᱝ ᱫᱩᱞᱩᱜ ᱠᱟᱱ? ᱦᱳᱭ, ᱦᱳᱭ, ᱚᱱᱟ ᱡᱟᱦᱟᱸ ᱡᱷᱟᱨᱱᱟ ᱞᱮᱠᱟ ᱢᱮᱱᱟᱜ ᱫᱚ, ᱡᱟᱦᱟᱸ ᱫᱷᱤᱨᱤ ᱜᱚᱲ ᱠᱟᱯᱟᱴ ᱥᱩᱨ ᱨᱮ᱾ ᱦᱳᱭ, ᱦᱳᱭ, ᱫᱷᱤᱨᱤ ᱜᱚᱲ ᱠᱟᱯᱟᱴ ᱚᱱᱟ ᱥᱩᱨ ᱨᱮᱜᱮ ᱟᱨᱠᱤ, ᱚᱸᱰᱮ ᱜᱮᱞᱮ ᱛᱩᱯᱩᱭᱮᱱᱟ᱾ ᱦᱮᱸ᱾ ᱟᱫᱚ ᱛᱩᱯᱩ ᱨᱟᱠᱟᱵ ᱮᱱ ᱠᱷᱟᱱ ᱞᱮ ᱟᱫᱚ ᱡᱚᱛᱚ ᱜᱮᱞᱮ ᱛᱩᱯᱩ ᱨᱟᱠᱟᱵ ᱤᱭᱟᱹᱭᱮᱱᱟ᱾ ᱟᱫᱚ ᱛᱟᱦᱞᱮ ᱟᱹᱰᱤ ᱜᱷᱟᱹᱲᱤ ᱜᱮᱞᱮ ᱦᱩᱭᱮᱱᱟ ᱚᱱᱟ ᱠᱚᱨᱮ᱾ ᱚᱱᱟ ᱫᱚ ᱵᱩᱨᱩ ᱞᱟᱛᱟᱨ ᱨᱮᱜᱮ ᱛᱚ? ᱦᱳᱭ, ᱵᱟᱝ ᱟᱨᱠᱤ, ᱵᱩᱨᱩ ᱞᱟᱛᱟᱨ ᱨᱮᱜᱮ ᱟᱨᱠᱤ, ᱤᱱ ᱦᱤᱞᱳᱜ ᱯᱷᱮᱰᱟᱛ ᱠᱷᱚᱱᱤᱧ ᱞᱟᱹᱭᱟᱢ ᱠᱟᱱᱟ᱾ ᱦᱮᱸ, ᱦᱮᱸ, ᱦᱮᱸ᱾ ᱟᱫᱚ ᱚᱱᱠᱟ ᱤᱭᱟᱹ ᱞᱮ ᱛᱩᱯᱩ ᱨᱟᱠᱟᱵ ᱮᱱ ᱛᱮᱞᱮ, ᱟᱫᱚ ᱡᱟᱦᱟᱸ ᱴᱷᱮᱱ ᱦᱟᱱᱮ ᱰᱮᱨᱟ ᱟᱨᱠᱤ᱾ ᱦᱮᱸ, ᱦᱮᱸ, ᱦᱮᱸ᱾ ᱟᱫᱚ ᱦᱟᱱᱮ ᱡᱟᱦᱟᱸ ᱮᱠᱫᱚᱢ ᱦᱟᱱᱮ ᱤᱭᱟᱹ ᱠᱚ, ᱥᱟᱥᱛᱷᱚ ᱠᱮᱱᱫᱨᱚ ᱠᱚ ᱵᱟᱹᱭᱥᱟᱹᱣ ᱠᱟᱜᱼᱟ ᱟᱨᱠᱤ, ᱦᱮᱸ᱾ ᱡᱟᱦᱟᱸ ᱥᱚᱨᱠᱟᱨᱤ ᱚᱲᱟᱜ ᱠᱚ ᱛᱟᱦᱮᱸ ᱞᱟᱹᱜᱤᱫ ᱟᱨᱠᱤ, ᱡᱟᱦᱟᱸ ᱚᱲᱟᱜ ᱠᱚ ᱵᱮᱱᱟᱣ ᱠᱟᱜᱼᱟ᱾ ᱦᱳᱭ, ᱦᱳᱭ, ᱦᱳᱭ᱾ ᱟᱫᱚ ᱦᱟᱸᱜ ᱦᱟᱸᱰᱮ ᱜᱮ ᱟᱨᱠᱤ ᱤᱥᱤᱱ ᱵᱟᱥᱟᱝ ᱠᱚᱫᱚ ᱠᱚ ᱤᱭᱟᱹᱭᱮᱫᱟ᱾ ᱦᱳᱭ, ᱚᱱᱟ ᱢᱟᱱᱮ ᱫᱟᱜ ᱴᱮᱝᱠᱤ ᱥᱮᱱ ᱨᱮ᱾ ᱦᱳᱭ, ᱦᱳᱭ᱾ ᱟᱫᱚ ᱛᱟᱦᱞᱮ ᱦᱟᱸᱰᱮ ᱞᱮ ᱥᱮᱱ ᱮᱱᱟ ᱟᱫᱚ᱾ ᱥᱮᱱ ᱮᱱ ᱠᱷᱟᱱ ᱛᱟᱦᱞᱮ ᱟᱫᱚ ᱞᱟᱹᱭ ᱫᱟᱠᱚ ᱟᱫᱚ ᱱᱤᱛᱚᱜ ᱫᱚ ᱟᱫᱚ ᱫᱟᱠᱟ ᱵᱚᱱ, ᱩᱱ ᱫᱚ 1ᱴᱟ 1:30 ᱤᱭᱟᱹᱜ ᱠᱟᱱᱟ ᱛᱚ᱾ ᱦᱮᱸ, ᱦᱮᱸ᱾ ᱫᱟᱠᱟ ᱦᱚᱸ ᱟᱫᱚ ᱞᱟᱹᱭ ᱫᱟ ᱱᱤᱛᱚᱜ ᱫᱚ ᱫᱟᱠᱟ ᱵᱚᱱ ᱡᱚᱢ ᱞᱮᱜᱮ᱾ ᱦᱮᱸ᱾ ᱫᱷᱤᱱᱟᱹᱝ ᱥᱮᱫ ᱦᱟᱸᱜ ᱵᱚᱱ ᱪᱟᱞᱟᱜᱼᱟ᱾ ᱟᱪᱪᱷᱟ᱾ ᱦᱮᱸ᱾ ᱡᱮᱫᱤᱱ ᱫᱷᱤᱱᱟᱹᱝ ᱦᱟᱸᱜ ᱢᱟᱱᱮ 5ᱴᱟ ᱥᱮᱫ ᱟᱨᱠᱤ ᱵᱚᱱ ᱩᱰᱩᱝᱚᱜᱼᱟ ᱟᱨᱠᱤ᱾ ᱟᱪᱪᱷᱟ, ᱟᱪᱪᱷᱟ, ᱢᱟᱱᱮ ᱵᱩᱨᱩ ᱯᱮ ᱫᱮᱡᱚᱜᱼᱟ ᱦᱟᱸᱜ᱾ ᱦᱮᱸ, ᱵᱩᱨᱩ ᱞᱮ ᱫᱮᱡᱚᱜᱼᱟ᱾ ᱟᱫᱚ ᱛᱟᱦᱞᱮ ᱴᱷᱤᱠ ᱜᱮᱭᱟ, ᱟᱫᱚ ᱩᱱᱠᱩ ᱫᱚᱠᱚ ᱡᱟᱹᱯᱤᱫ ᱵᱟᱲᱟ ᱠᱮᱫᱟ, ᱤᱭᱟᱹ ᱠᱮᱫᱟ᱾ ᱦᱮᱸ, ᱦᱮᱸ᱾ ᱟᱫᱚ ᱡᱚᱢ ᱠᱟᱛᱮ, ᱟᱫᱚ ᱴᱷᱤᱠ 5ᱴᱟ, ᱩᱱᱠᱩ 4ᱴᱟ ᱵᱟᱡᱟᱜ ᱠᱟᱱᱟ ᱟᱨᱠᱤ, ᱢᱟᱱᱮ ᱩᱱ ᱠᱷᱚᱱ ᱜᱮ ᱟᱫᱚ ᱠᱚ ᱡᱚᱛᱚ ᱠᱚ ᱥᱟᱹᱛᱟᱹᱜ ᱠᱟᱱᱟ᱾ ᱦᱮᱸ, ᱦᱮᱸ᱾ ᱟᱫᱚ ᱦᱟᱸᱜ ᱨᱚᱜ ᱱᱟᱹᱠᱤᱡ ᱤᱭᱟᱹ ᱵᱟᱲᱟᱭᱮᱱ ᱛᱮᱜᱮ᱾ ᱟᱫᱚ ᱟᱪᱪᱷᱟ, ᱞᱟᱹᱭ ᱛᱟᱦᱮᱸᱧ, ᱟᱢᱤᱡ ᱵᱟᱹᱦᱩ ᱫᱚ ᱯᱩᱨᱟᱹ ᱢᱟᱱᱮ ᱥᱩᱥᱛᱷᱚ ᱜᱮ ᱛᱟᱦᱮᱸ ᱠᱟᱱᱟᱭ ᱯᱩᱨᱟᱹ, ᱦᱮᱸ, ᱵᱮᱥ ᱜᱮ? ᱥᱩᱥᱛᱷᱚ ᱜᱮ, ᱥᱩᱥᱛᱷᱚ ᱜᱮ᱾ ᱟᱪᱪᱷᱟ, ᱟᱪᱪᱷᱟ, ᱦᱮᱸ, ᱛᱟᱯᱚᱨᱮ ᱞᱟᱹᱭ ᱢᱮ᱾ ᱟᱫᱚ ᱛᱟᱦᱞᱮ ᱟᱫᱚ ᱤᱭᱟᱹ ᱠᱟᱛᱮ, ᱟᱫᱚ ᱪᱚᱞᱚ ᱵᱚᱱ ᱛᱟᱦᱞᱮ ᱟᱫᱚ, ᱦᱮᱸ᱾ ᱤᱭᱟᱹ, ᱟᱫᱚᱞᱮ ᱥᱮᱱ ᱮᱱᱟ ᱮᱠᱫᱚᱢ ᱤᱭᱟᱹ, ᱞᱮ ᱨᱟᱠᱟᱵ ᱮᱱᱟ ᱵᱩᱨᱩ᱾ ᱦᱮᱸ᱾ ᱟᱫᱚ ᱵᱩᱨᱩ ᱨᱮ ᱫᱮᱡ ᱮᱱᱟ, ᱟᱪᱪᱷᱟ, ᱦᱟᱸᱰᱮ ᱛᱤᱭᱳᱜ ᱛᱮᱜᱮ ᱟᱨᱠᱤ 9ᱴᱟ, 9:30 ᱜᱟᱱ ᱵᱟᱡᱟᱣᱟᱫ ᱞᱮᱭᱟ ᱟᱨᱠᱤ᱾ ᱟᱪᱪᱷᱟ, ᱚᱱᱟ ᱥᱮᱛᱟᱜ ᱚᱱᱟ ᱫᱚ ᱦᱟᱸᱜ? ᱚ, ᱥᱮᱛᱟᱜ ᱫᱚ ᱵᱟᱝ, ᱟᱹᱭᱩᱵ ᱜᱮ᱾ ᱚ, ᱟᱹᱭᱩᱵ 9ᱴᱟ ᱵᱟᱡᱟᱣᱟᱫ ᱯᱮᱭᱟ? ᱟᱫᱚ ᱟᱹᱭᱩᱵ ᱦᱟᱸᱜ 5ᱴᱟ ᱥᱮᱫ ᱢᱚᱭ ᱞᱮ ᱤᱭᱟᱹᱜ ᱠᱟᱱᱟ, ᱫᱮᱡᱚᱜ ᱠᱟᱱᱟ ᱟᱨᱠᱤ, ᱛᱟᱨᱟᱥᱤᱧ᱾ ᱟᱫᱚ ᱦᱟᱸᱰᱮ ᱛᱤᱭᱳᱜ ᱛᱮᱜᱮ ᱟᱨᱠᱤ ᱢᱟᱱᱮ ᱩᱱᱠᱩ 9ᱴᱟ, 9:30ᱴᱟ ᱜᱟᱱ ᱟᱨᱠᱤ ᱵᱟᱡᱟᱣᱟᱫ ᱞᱮᱭᱟ ᱟᱨᱠᱤ᱾ ᱦᱮᱸ, ᱦᱮᱸ᱾ ᱟᱨᱠᱤ ᱦᱟᱱᱮ ᱡᱟᱦᱟᱸ ᱴᱷᱮᱱ ᱟᱨᱠᱤ ᱦᱟᱱᱮ ᱟᱵᱚ ᱞᱩᱜᱩ ᱵᱟᱵᱟ ᱴᱷᱮᱱ᱾ ᱦᱳᱭ, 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 ᱪᱮᱛᱟᱱ ᱨᱮ ᱦᱟᱸᱜ᱾ ᱦᱮᱸ, ᱪᱮᱛᱟᱱ ᱨᱮ ᱦᱟᱸᱜ᱾ ᱟᱫᱚ ᱛᱟᱦᱞᱮ ᱚᱱᱮ ᱢᱤᱫᱴᱮᱱ ᱚᱱᱟ ᱠᱚ ᱠᱮᱢᱯ ᱤᱭᱟᱹ ᱠᱟᱫᱟ, ᱠᱮᱢᱯ ᱠᱚ ᱵᱟᱹᱭᱥᱟᱹᱣ ᱠᱟᱜᱼᱟ᱾ ᱦᱮᱸ, ᱦᱮᱸ᱾ ᱟᱫᱚ ᱚᱱᱟ ᱠᱮᱢᱯ ᱵᱚᱞᱛᱮ ᱟᱨᱠᱤ ᱟᱠᱚᱣᱟᱜ ᱡᱟᱦᱟᱸ ᱟᱨᱠᱤ ᱚᱱᱟ ᱟᱠᱚᱣᱟᱜ ᱠᱚᱢᱤᱴᱤ ᱚᱯᱷᱤᱥ᱾ ᱢᱟᱭᱤᱠ ᱛᱮ ᱟᱨᱠᱤ ᱡᱟᱦᱟᱸ ᱠᱚ ᱮᱞᱟᱣᱩᱱᱥᱟ᱾ ᱦᱳᱭ, ᱦᱳᱭ, ᱦᱳᱭ᱾ ᱟᱫᱚ ᱛᱟᱦᱞᱮ ᱚᱸᱰᱮ ᱠᱚ ᱤᱭᱟᱹᱭ ᱠᱷᱟᱱ ᱛᱟᱦᱞᱮ ᱟᱞᱮ ᱫᱚ ᱟᱨᱠᱤ ᱢᱟᱱᱮ ᱚᱱᱟ ᱞᱟᱛᱟᱨ ᱟᱨᱠᱤ᱾ ᱟᱪᱪᱷᱟ, ᱟᱪᱪᱷᱟ᱾ ᱟᱫᱚ ᱚᱱᱟ ᱞᱟᱛᱟᱨ ᱨᱮ ᱟᱫᱚ ᱛᱟᱦᱞᱮ ᱱᱚᱰᱮ ᱜᱮᱵᱚᱱ ᱛᱩᱯᱩᱱᱟ, ᱞᱟᱹᱭᱮᱫ ᱛᱟᱞᱮᱭᱟᱠᱚ ᱡᱮ ᱞᱚᱜᱚᱱ ᱵᱚᱱ ᱛᱩᱯᱩᱱᱟ, ᱛᱩᱯᱩ ᱠᱟᱛᱮ ᱟᱨᱠᱤ ᱵᱚᱱ ᱞᱟᱭᱤᱱᱟ᱾ ᱡᱮ ᱱᱤᱛᱚᱜ ᱵᱚᱱ ᱞᱟᱭᱤᱱ ᱞᱮᱠᱷᱟᱱ ᱦᱟᱸᱜ ᱥᱮᱛᱟᱜ ᱛᱮᱫᱚ ᱦᱟᱸᱜ ᱢᱚᱴᱟᱢᱩᱴᱤ ᱡᱟ ᱦᱚᱲ ᱤᱭᱟᱹᱜ ᱠᱟᱱᱟ ᱠᱚ, 7ᱴᱟ 8ᱴᱟ ᱛᱮᱫᱚ ᱦᱟᱸᱜ ᱵᱚᱱ ᱞᱟᱭᱤᱱ ᱵᱚᱱ ᱧᱟᱢ ᱜᱮᱭᱟ᱾ ᱦᱮᱸ, ᱦᱮᱸ, ᱦᱮᱸ᱾ ᱟᱫᱚ ᱛᱟᱦᱞᱮ ᱴᱷᱤᱠ ᱜᱮᱭᱟ᱾ ᱛᱟᱦᱞᱮ ᱟᱫᱚ ᱚᱱᱠᱟ ᱠᱟᱛᱮᱫ ᱞᱮ ᱤᱭᱟᱹᱭᱮᱱᱟ᱾ ᱛᱟᱦᱞᱮ ᱟᱫᱚ ᱞᱟᱹᱭᱫᱟ, ᱤᱧ ᱮᱨᱟ ᱫᱚᱭ ᱞᱟᱹᱭᱮᱫᱼᱟ ᱡᱮ ᱠᱟᱹᱡ ᱨᱮᱭᱟᱲ ᱨᱮᱭᱟᱲᱤᱧ ᱵᱩᱡᱷᱟᱹᱣ ᱮᱫᱟ᱾ ᱟᱫᱚᱧ ᱢᱮᱛᱟᱭ ᱠᱟᱱᱟ, ᱨᱮᱭᱟᱲ ᱨᱮᱭᱟᱲᱮᱢ ᱵᱩᱡᱷᱟᱹᱣᱮᱫ ᱠᱷᱟᱱ ᱛᱟᱦᱞᱮ ᱟᱞᱚᱢ ᱛᱩᱯᱩᱱᱟ᱾ ᱦᱮᱸ᱾ ᱢᱮᱛᱟᱭ ᱠᱟᱱᱟ, ᱟᱞᱚᱢ ᱛᱩᱯᱩᱱᱟ, ᱛᱟᱦᱞᱮ ᱛᱤ ᱡᱮ ᱢᱤᱫ ᱫᱷᱟᱣ ᱫᱚᱢ ᱛᱩᱯᱩ ᱟᱠᱟᱱᱟ ᱛᱚ᱾ ᱦᱳᱭ, ᱦᱳᱭ, ᱦᱳᱭ᱾ ᱟᱨ ᱠᱷᱟᱹᱞᱤ ᱛᱤ ᱡᱟᱸᱜᱟ ᱟᱹᱨᱩᱵ ᱯᱷᱟᱨᱪᱟᱜ ᱢᱮ, ᱟᱨ ᱫᱟᱜ ᱠᱚ ᱤᱨᱪᱤ ᱵᱟᱲᱟᱭ ᱛᱮ ᱟᱫᱚ ᱯᱟᱞᱚᱴᱚᱜ ᱢᱮ᱾ ᱦᱮᱸ᱾ ᱟᱫᱚ ᱞᱟᱹᱭᱫᱟ, ᱦᱮᱸ, ᱞᱟᱹᱭᱫᱟᱭ, ᱩᱱ ᱥᱟᱺᱜᱤᱧ ᱠᱷᱚᱱᱤᱧ ᱦᱮᱡ ᱟᱠᱟᱱᱟ᱾ ᱟᱫᱚᱧ ᱢᱮᱛᱟᱭ ᱠᱟᱱᱟ, ᱮᱱᱟᱝ ᱛᱚᱢ ᱛᱩᱯᱩ ᱟᱠᱟᱱᱟ᱾ ᱟᱫᱚ ᱞᱟᱹᱭᱫᱟ, ᱦᱮᱸ, ᱛᱩᱯᱩ ᱠᱟᱛᱮ ᱨᱮᱦᱚᱸ, ᱞᱟᱹᱭᱫᱟᱭ, ᱱᱚᱜᱼᱚᱭ ᱫᱟᱠᱟ ᱠᱚ ᱡᱚᱢ ᱦᱩᱭᱱᱟ, ᱤᱭᱟᱹ ᱠᱚ ᱡᱚᱢ ᱦᱩᱭᱱᱟ᱾ ᱟᱫᱚ ᱛᱟᱦᱞᱮ ᱟᱫᱚ ᱡᱚᱠᱷᱚᱱ ᱛᱩᱯᱩᱱ ᱜᱮ ᱡᱷᱤᱡ ᱮᱫ ᱠᱷᱟᱱ, ᱟᱫᱚᱧ ᱞᱟᱹᱭᱫᱟ, ᱴᱷᱤᱠ ᱜᱮᱭᱟ, ᱛᱟᱦᱞᱮ ᱡᱚᱛᱚ ᱜᱮᱵᱚᱱ ᱛᱩᱯᱩᱱᱟ᱾ ᱟᱫᱚ ᱛᱟᱦᱞᱮ ᱚᱱᱮ ᱢᱤᱫᱴᱮᱱ ᱟᱨᱠᱤ ᱚᱸᱰᱮ ᱞᱮ ᱤᱭᱟᱹ ᱠᱮᱫᱟ, ᱵᱮᱜᱽ ᱠᱚᱞᱮ ᱫᱚᱦᱚ ᱠᱮᱫ ᱛᱟᱞᱮᱭᱟ᱾ ᱟᱨᱠᱤ ᱦᱟᱱᱟ ᱚᱱᱟ ᱤᱭᱟᱹ ᱫᱚ ᱟᱨᱠᱤ ᱥᱤᱛᱟᱹ ᱱᱟᱞᱟ ᱫᱚᱞᱮ ᱯᱟᱨᱚᱢ ᱟᱠᱟᱫᱟ, ᱟᱨᱠᱤ ᱛᱚᱞ ᱟᱠᱟᱫᱟ ᱠᱚ ᱛᱚ᱾ ᱦᱳᱭ, ᱦᱳᱭ᱾ ᱟᱫᱚ ᱦᱟᱱᱟ ᱫᱷᱟᱨᱮ ᱞᱮ ᱯᱟᱨᱚᱢ ᱠᱟᱛᱮ ᱟᱨᱠᱤ ᱚᱱᱮ ᱚᱸᱰᱮ ᱜᱮᱞᱮ ᱛᱩᱯᱩᱭᱮᱱᱟ ᱠᱚ᱾ ᱦᱮᱸ᱾ ᱛᱩᱯᱩ ᱠᱟᱛᱮᱫ ᱟᱫᱚ ᱟᱹᱞᱤᱧᱟᱜ ᱫᱚ ᱢᱤᱫᱴᱮᱱ ᱜᱮ ᱜᱟᱢᱪᱷᱟ ᱛᱟᱹᱞᱤᱧ᱾ ᱦᱮᱸ, ᱦᱮᱸ᱾ ᱟᱫᱚ ᱟᱡ ᱮ ᱛᱩᱯᱩᱭᱮᱱ ᱠᱷᱟᱱ ᱛᱟᱦᱞᱮ ᱟᱫᱚᱭ ᱞᱟᱹᱭᱫᱟ, "ᱱᱟᱭ ᱛᱟᱦᱞᱮ ᱜᱟᱢᱪᱷᱟ ᱦᱟᱱᱮ᱾" ᱟᱫᱚᱭ ᱪᱟᱯᱟᱫ ᱟᱹᱫᱤᱧᱟ᱾ ᱟᱫᱚᱭ ᱪᱟᱯᱟᱫ ᱟᱹᱫᱤᱧ ᱠᱷᱟᱱ ᱟᱫᱚ ᱚᱱᱟ ᱞᱟᱹᱭᱫᱟᱭ, ᱤᱭᱟᱹ ᱫᱮᱱ ᱛᱤᱧ, ᱚᱱᱟ ᱥᱟᱭᱟ᱾ ᱟᱫᱚ ᱥᱟᱭᱟ ᱠᱚᱫᱚᱧ ᱮᱢᱟᱫᱮᱭᱟ᱾ ᱥᱟᱭᱟ ᱟᱨᱠᱤ, ᱥᱟᱭᱟ ᱦᱚᱸ ᱟᱨᱠᱤ ᱢᱟᱱᱮ ᱯᱟᱞᱴᱟᱣ ᱮᱱᱟ ᱟᱨᱠᱤ᱾ ᱥᱟᱭᱟ ᱦᱚᱸ ᱟᱨᱠᱤ ᱢᱟᱱᱮ ᱚᱫᱟᱜ ᱫᱚ ᱵᱷᱟᱸᱫᱩᱲ ᱠᱮᱜᱼᱟ᱾ ᱟᱨ ᱚᱱᱟ ᱡᱟᱦᱟᱸᱭ ᱤᱫᱤ ᱠᱟᱜᱼᱟ, ᱟᱨᱠᱤ ᱢᱟᱱᱮ ᱚᱱᱟ ᱫᱚ ᱜᱮᱫ ᱟᱨᱠᱤ ᱠᱩᱲᱤ ᱦᱚᱯᱚᱱ ᱛᱚ᱾ ᱦᱮᱸ, ᱦᱮᱸ, ᱦᱮᱸ᱾ ᱟᱫᱚ ᱚᱱᱟ ᱫᱩᱨ ᱴᱷᱮᱱ ᱟᱨᱠᱤ ᱢᱟᱱᱮ ᱜᱮᱫ ᱟᱠᱟᱫᱟᱭ ᱟᱨᱠᱤ᱾ ᱢᱟᱱᱮ ᱜᱮᱫ ᱠᱟᱛᱮᱫ ᱟᱫᱚ ᱢᱚᱪᱟᱛᱮ ᱜᱮᱫ ᱟᱠᱟᱫᱟᱭ ᱟᱨ ᱱᱚᱛᱮ ᱫᱚ ᱵᱮᱞᱟᱩᱡ ᱮ ᱦᱚᱨᱚᱜ ᱮᱫᱟ ᱟᱨᱠᱤ᱾ ᱟᱫᱚ ᱵᱮᱞᱟᱩᱡ ᱮ ᱦᱚᱨᱚᱜ ᱮᱫ ᱠᱷᱟᱱ ᱟᱫᱚ ᱚᱱᱟ ᱩᱸᱜᱩᱫ ᱠᱟᱛᱮ ᱟᱨᱠᱤ ᱵᱮᱞᱟᱩᱡ ᱮ ᱦᱚᱨᱚᱜ ᱮᱫ ᱠᱷᱟᱱ ᱟᱫᱚ ᱟᱹᱞᱤᱧ ᱥᱮᱫ ᱜᱮ ᱢᱟᱱᱮ ᱱᱚᱛᱮ ᱦᱮᱞᱟᱣ ᱦᱤᱡᱩᱜ ᱠᱟᱱᱟ᱾ ᱵᱩᱡᱽ ᱫᱟᱵᱤᱱ? ᱦᱮᱸ, ᱦᱮᱸ᱾ ᱟᱫᱚ ᱟᱹᱞᱤᱧ ᱥᱮᱫ ᱡᱚᱠᱷᱚᱱ ᱦᱮᱞᱟᱣ ᱦᱤᱡᱩᱜ ᱠᱟᱱᱟ, ᱟᱫᱚᱧ ᱢᱮᱛᱟᱭ ᱠᱟᱱᱟ, ᱦᱮᱸ, ᱞᱟᱹᱭᱫᱟᱹᱧ, ᱟᱢ ᱫᱚ ᱪᱮᱫᱟᱜ ᱮᱢ ᱦᱮᱞᱟᱜ ᱠᱟᱱᱟ ᱱᱚᱛᱮ ᱫᱚ? ᱢᱮᱛᱟᱭ ᱠᱟᱹᱱᱟᱹᱧ, ᱤᱭᱟᱹᱭ ᱢᱮᱥᱮ, ᱛᱤᱸᱜᱩᱱ ᱢᱮ᱾ ᱛᱤᱸᱜᱩ ᱛᱮ ᱵᱷᱟᱜᱮ ᱞᱮᱠᱟ ᱦᱚᱨᱚᱜᱽ ᱢᱮ᱾ ᱟᱫᱚ ᱢᱟᱱᱮ ᱩᱱ ᱠᱷᱚᱱ ᱜᱮ ᱟᱨᱠᱤ ᱢᱟᱱᱮ ᱚᱱᱟ ᱟᱹᱞᱤᱧ ᱥᱮᱫ ᱜᱮ ᱚᱱᱟ ᱦᱮᱞᱟᱜ ᱠᱟᱱᱟᱭ᱾ ᱟᱫᱚ ᱩᱱ ᱠᱷᱚᱱ ᱜᱮ ᱟᱨᱠᱤ, ᱟᱫᱚᱧ ᱢᱮᱛᱟᱭ ᱠᱟᱱᱟ, ᱪᱮᱫᱠᱟᱢ ᱵᱩᱡᱷᱟᱹᱣ ᱮᱫᱟ? ᱟᱫᱚᱭ ᱞᱟᱹᱭᱫᱟ, ᱵᱚᱦᱚᱜ ᱪᱟᱯ ᱪᱟᱯ ᱤᱧ ᱵᱩᱡᱷᱟᱹᱣᱮᱫ ᱛᱤᱧ᱾ ᱟᱫᱚ ᱛᱟᱦᱞᱮ ᱵᱚᱦᱚᱜ ᱪᱟᱯ ᱪᱟᱯᱮᱢ ᱵᱩᱡᱷᱟᱹᱣᱮᱫ ᱛᱟᱢᱟ? ᱟᱫᱚ ᱚᱸᱰᱮ ᱜᱮ ᱫᱤᱫᱤ ᱦᱚᱲ ᱛᱟᱦᱮᱸ ᱠᱟᱱᱟ᱾ ᱟᱫᱚᱧ ᱢᱮᱛᱟᱭ ᱠᱟᱱᱟ, ᱮ ᱫᱤᱫᱤ, ᱢᱟ ᱥᱟᱵᱮ ᱢᱮ ᱢᱟ᱾ ᱞᱟᱹᱭᱫᱟᱹᱧ, ᱱᱚᱣᱟ ᱤᱭᱟᱹ ᱠᱚ, ᱥᱟᱭᱟ ᱠᱚ ᱤᱭᱟᱹᱭ ᱢᱮ, ᱫᱷᱩᱛᱤ ᱟᱸᱴ ᱛᱟᱭ ᱢᱮ ᱟᱨ ᱱᱚᱣᱟ ᱵᱮᱞᱟᱩᱡᱽ ᱦᱚᱨᱚᱜ ᱟᱭ ᱢᱮ᱾ ᱟᱫᱚ ᱤᱧ ᱫᱚ ᱦᱟᱸᱜ ᱥᱟᱵ ᱟᱠᱟᱫᱮᱭᱟ᱾ ᱦᱮᱸ, ᱦᱮᱸ᱾ ᱟᱨ ᱵᱮᱞᱟᱩᱡᱽ ᱮ ᱦᱚᱨᱚᱜ ᱟᱭ ᱠᱟᱱᱟ᱾ ᱟᱫᱚ ᱛᱟᱦᱞᱮ ᱱᱚᱝᱠᱟ ᱚᱱᱠᱟ ᱡᱚᱠᱷᱚᱱ ᱚᱥᱩᱵᱤᱫᱷᱟ ᱜᱮ, ᱢᱟᱱᱮ ᱠᱷᱩᱵ ᱤᱭᱟᱹ ᱜᱮ ᱵᱩᱡᱷᱟᱹᱣᱮᱫᱼᱟ, ᱛᱟᱦᱞᱮ ᱠᱚᱢᱤᱴᱤ ᱴᱷᱮᱱ ᱪᱟᱞᱟᱜ ᱯᱮ ᱫᱩ᱾ ᱦᱮᱸ, ᱟᱫᱚ ᱚᱱᱟ ᱠᱚᱢᱤᱴᱤ ᱴᱷᱮᱱ ᱟᱨᱠᱤ ᱠᱚ ᱥᱮᱱ ᱮᱱᱟ᱾ ᱥᱮᱱ ᱠᱟᱛᱮ ᱢᱤᱫ ᱦᱚᱲᱮ ᱥᱮᱱ ᱮᱱᱟ, ᱠᱩᱞᱤ ᱵᱟᱲᱟ ᱠᱮᱫ ᱠᱚᱣᱟ ᱡᱮ, ᱢᱟᱱᱮ, ᱱᱚᱝᱠᱟ ᱚᱱᱠᱟ ᱟᱹᱞᱤᱧ ᱱᱚᱝᱠᱟ ᱚᱱᱠᱟ ᱚᱥᱩᱵᱤᱫᱷᱟ ᱟᱠᱟᱱᱟ, ᱠᱳᱱᱳ ᱰᱟᱠᱛᱟᱨ ᱢᱟᱠᱛᱟᱨ ᱤᱭᱟᱹ ᱠᱚ ᱵᱟᱹᱱᱩᱜ ᱠᱚᱣᱟ ᱠᱤ? ᱦᱮᱸ, ᱡᱮ ᱮᱸᱰᱮᱠᱷᱟᱱ ᱢᱟᱱᱮ ᱞᱮᱧ ᱤᱫᱤᱭᱮᱭᱟ ᱚᱸᱰᱮ᱾ ᱟᱫᱚ ᱞᱟᱹᱭᱫᱟ, ᱵᱟᱝ, ᱵᱟᱝ, ᱱᱚᱸᱰᱮ ᱫᱚ ᱰᱟᱠᱛᱟᱨ ᱢᱟᱠᱛᱟᱨ ᱫᱚ ᱵᱟᱹᱱᱩᱜ ᱠᱚᱣᱟ᱾ ᱪᱤᱞᱤ ᱦᱚᱸ ᱟᱪᱪᱷᱟ, ᱵᱟᱹᱱᱩᱜ᱾ ᱚᱸᱰᱮ ᱢᱟᱱᱮ ᱥᱟᱢᱚᱭᱤᱠ ᱪᱤᱠᱤᱛᱥᱟ ᱵᱮᱵᱚᱥᱛᱷᱟ ᱫᱚ ᱛᱟᱦᱮᱸᱭᱟ ᱥᱮ ᱵᱟᱝᱟ? ᱦᱮᱸ? ᱞᱟᱹᱭᱫᱟᱹᱧ, ᱥᱟᱢᱚᱭᱤᱠ ᱪᱤᱠᱤᱛᱥᱟ ᱵᱮᱵᱚᱥᱛᱷᱟ ᱛᱟᱦᱮᱸᱭᱟ ᱥᱮ ᱵᱟᱝᱟ ᱦᱟᱸᱜ? ᱦᱳᱭ, ᱟᱫᱚ ᱢᱟᱱᱮ ᱚᱱᱟ ᱠᱚ ᱠᱩᱞᱤᱭᱮᱫ ᱠᱚᱣᱟ ᱟᱨᱠᱤ᱾ ᱦᱳᱭ, ᱦᱳᱭ᱾ ᱛᱟᱦᱞᱮ ᱢᱟᱱᱮ ᱰᱟᱠᱛᱟᱨ ᱡᱮ ᱵᱟᱠᱚ ᱛᱟᱦᱮᱱ ᱨᱮᱦᱚᱸ ᱟᱨ ᱪᱮᱫ ᱚᱱᱟ ᱪᱤᱠᱤᱛᱥᱟ ᱨᱮᱱ ᱢᱟᱱᱮ ᱪᱷᱳᱴᱳ ᱠᱷᱟᱴᱳ ᱤᱭᱟᱹ ᱠᱚ ᱚᱱᱠᱟ ᱡᱟᱦᱟᱸᱭ ᱵᱟᱲᱟᱭᱟᱱ ᱠᱚ᱾ ᱦᱳᱭ, ᱦᱳᱭ, ᱟᱨᱠᱤ ᱢᱟᱱᱮ ᱛᱟᱦᱞᱮ ᱟᱫᱚ ᱠᱚ ᱞᱟᱹᱭᱫᱟ, ᱵᱟᱝ, ᱠᱟᱛᱷᱟᱡ ᱱᱚᱰᱮ ᱫᱚ ᱪᱮᱫ ᱦᱚᱸ ᱵᱟᱹᱱᱩᱜᱼᱟ᱾ ᱟᱪᱪᱷᱟ᱾ ᱟᱫᱚ ᱩᱱᱤ ᱨᱩᱣᱟᱹᱲ ᱦᱮᱡ ᱮᱱᱟᱭ᱾ ᱨᱩᱣᱟᱹᱲ ᱦᱮᱡ ᱮᱱ ᱠᱷᱟᱱ ᱛᱟᱦᱞᱮ ᱢᱟᱱᱮ ᱱᱩᱭ ᱫᱚ ᱪᱤᱠᱟᱹ ᱦᱩᱭᱩᱜᱼᱟ? ᱛᱟᱦᱞᱮ ᱢᱤᱫᱴᱮᱱ ᱤᱭᱟᱹ ᱜᱮ, ᱩᱱ ᱫᱚ ᱟᱨᱠᱤ ᱢᱟᱱᱮ ᱵᱚᱢᱤ ᱵᱷᱟᱵ ᱤᱭᱟᱹ, ᱵᱚᱢᱤ ᱤᱭᱟᱹᱭᱮᱫᱟᱭ᱾ ᱟᱫᱚ ᱛᱟᱦᱞᱮ ᱫᱩ, ᱟᱢ ᱪᱟᱞᱟᱜ ᱢᱮᱥᱮ᱾ ᱟᱫᱚ ᱛᱟᱦᱞᱮ ᱩᱱᱤ ᱪᱟᱞᱟᱣ ᱮᱱᱟᱭ᱾ ᱩᱱᱤ ᱪᱟᱞᱟᱣ ᱠᱟᱛᱮ ᱛᱟᱦᱞᱮ ᱠᱚ ᱢᱮᱛᱟᱭ ᱠᱟᱱᱟ, "ᱛᱟᱦᱞᱮ ᱤᱭᱟᱹ ᱮᱠ ᱠᱟᱡᱽ ᱢᱮ, ᱛᱟᱦᱞᱮ ᱱᱚᱰᱮ ᱜᱮ ᱟᱹᱜᱩᱭᱮᱯᱮ᱾" ᱟᱫᱚ ᱛᱟᱦᱞᱮ ᱟᱠᱚ ᱡᱟᱦᱟᱸ ᱴᱷᱮᱱ ᱟᱨᱠᱤ ᱚᱱᱟ ᱠᱚ ᱮᱞᱟᱣᱩᱱᱥ ᱮᱫᱟ, ᱦᱳᱭ, ᱦᱳᱭ᱾ ᱟᱫᱚ ᱚᱸᱰᱮ ᱞᱮ ᱤᱫᱤ ᱠᱮᱫᱮᱭᱟ᱾ ᱦᱮᱸ᱾ ᱟᱫᱚ ᱚᱸᱰᱮ ᱟᱫᱚ ᱵᱟᱨ ᱯᱮ ᱦᱚᱲ ᱛᱮᱞᱮ ᱟᱨᱠᱤ ᱦᱚᱵᱚᱨ ᱤᱫᱤᱭᱮ ᱠᱟᱱᱟ᱾ ᱛᱟᱦᱞᱮ ᱚᱸᱰᱮ ᱞᱮ ᱤᱫᱤ ᱠᱮᱫᱮ ᱠᱷᱟᱱ, ᱟᱫᱚ ᱛᱟᱦᱞᱮ ᱵᱟᱝ ᱠᱚᱢᱵᱚᱞ ᱫᱚ ᱠᱚ ᱮᱢᱚᱜ ᱞᱮᱭᱟ ᱯᱩᱱᱭᱟ ᱢᱚᱬᱮ ᱜᱚᱴᱮᱱ᱾ ᱟᱫᱚ ᱚᱱᱟ ᱛᱮᱞᱮ ᱯᱚᱴᱚᱢ ᱠᱮᱫᱮᱭᱟ᱾ ᱟᱫᱚ ᱯᱚᱴᱚᱢ ᱠᱮᱫᱮ ᱠᱷᱟᱱ ᱟᱫᱚ ᱟᱹᱞᱤᱧ ᱠᱚ ᱢᱮᱛᱟᱞᱤᱧ ᱠᱟᱱᱟ ᱡᱮ, ᱤᱭᱟᱹ, ᱱᱚᱝᱠᱟ ᱚᱱᱠᱟ ᱥᱩᱱᱩᱢ ᱠᱚ ᱵᱟᱹᱱᱩᱜᱼᱟ? ᱟᱫᱚ ᱢᱮᱱᱫᱟ, "ᱥᱩᱱᱩᱢ ᱠᱚᱫᱚ ᱢᱮᱱᱟᱜᱼᱟ᱾" ᱟᱫᱚ ᱞᱟᱹᱭᱫᱟ, "ᱛᱟᱦᱞᱮ ᱛᱤ ᱡᱟᱸᱜᱟ, ᱤᱭᱟᱹ ᱠᱚ, ᱢᱟᱱᱮ, ᱢᱟ ᱜᱷᱟᱥᱟᱣ ᱛᱟᱭ ᱯᱮ ᱞᱟᱛᱟᱨ ᱛᱟᱞᱠᱷᱟ᱾" ᱦᱮᱸ᱾ ᱦᱮᱸ? ᱦᱮᱸ, ᱦᱮᱸ, ᱟᱸᱡᱚᱢᱮᱫᱟᱹᱧ᱾ ᱟᱫᱚ ᱛᱟᱞᱠᱷᱟ ᱠᱚ ᱟᱨᱠᱤ, ᱢᱟᱱᱮ, ᱚᱱᱟ ᱛᱤ ᱛᱟᱞᱠᱷᱟ, ᱡᱟᱸᱜᱟ ᱛᱟᱞᱠᱷᱟ ᱞᱮ ᱜᱷᱟᱥᱟᱣ ᱠᱮᱫ ᱛᱟᱭᱟ ᱟᱨᱠᱤ᱾ ᱟᱫᱚ ᱜᱷᱟᱥᱟᱣ ᱜᱷᱟᱥᱟᱣ ᱛᱮ ᱟᱫᱚᱧ ᱞᱟᱹᱭᱫᱟ, "ᱰᱟᱠᱛᱟᱨ ᱢᱟᱠᱛᱟᱨ?" ᱞᱟᱹᱭᱫᱟᱭ, "ᱜᱚᱢᱠᱮ," ᱞᱟᱹᱭᱫᱟᱭ, "ᱱᱚᱜᱼᱚᱭ ᱛᱚ ᱧᱮᱞ ᱫᱟᱵᱤᱱ, ᱰᱟᱠᱛᱟᱨ ᱨᱮᱱᱟᱜ ᱠᱳᱱᱳ ᱤᱭᱟᱹ ᱜᱮ ᱵᱟᱹᱱᱩᱜᱼᱟ᱾" ᱦᱮᱸ, ᱟᱫᱚ ᱛᱟᱦᱞᱮ ᱵᱟᱹᱱᱩᱜ ᱠᱷᱟᱱ ᱟᱫᱚ ᱪᱮᱫ ᱵᱤᱱ ᱞᱟᱹᱭ ᱫᱟᱲᱮᱭᱟᱜᱼᱟ ᱵᱤᱱ? ᱟᱫᱚ ᱛᱟᱦᱞᱮ ᱟᱹᱰᱤ ᱜᱷᱟᱹᱲᱤᱡ ᱞᱤᱧ ᱜᱷᱟᱥᱟᱣ ᱠᱮᱫᱮᱭᱟ, ᱜᱷᱟᱥᱟᱣ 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 ᱛᱮ ᱡᱚᱠᱷᱚᱱ ᱞᱚᱞᱚᱭᱮᱱ ᱛᱟᱭᱟ, ᱟᱫᱚ ᱩᱱ ᱫᱚ ᱦᱟᱸᱜ ᱟᱫᱚ ᱢᱩ ᱢᱚᱪᱟ ᱛᱮ ᱟᱨᱠᱤ ᱞᱟᱦᱟᱛᱮ ᱡᱮᱢᱚᱱ ᱵᱟᱭ ᱥᱟᱦᱮᱸᱫ ᱮᱫ ᱛᱟᱦᱮᱸᱫ, ᱦᱮᱸ, ᱦᱮᱸ᱾ ᱟᱫᱚ ᱢᱟᱱᱮ ᱩᱱ ᱫᱚ ᱟᱫᱚ ᱢᱩ ᱢᱚᱪᱟ ᱠᱷᱚᱱ ᱟᱨᱠᱤ ᱢᱟᱱᱮ ᱦᱟᱱᱮ ᱩᱫᱩᱞ ᱞᱮᱠᱟ ᱵᱷᱟᱵᱮ ᱤᱭᱟᱹ ᱠᱮᱫᱟ ᱟᱨᱠᱤ, ᱢᱟᱱᱮ ᱥᱟᱦᱮᱸᱫ ᱮᱫᱟ ᱟᱨᱠᱤ᱾ ᱦᱮᱸ᱾ ᱟᱫᱚ ᱱᱤᱥᱥᱟᱹᱥ ᱫᱚ ᱟᱨᱠᱤ ᱢᱟᱱᱮ ᱡᱳᱨ ᱡᱳᱨ ᱜᱮ ᱤᱭᱟᱹᱭᱮᱫᱟᱭ᱾ ᱡᱮᱢᱚᱱ ᱟᱨᱠᱤ ᱚᱱᱟ ᱠᱚᱨᱮ ᱤᱭᱟᱹ ᱠᱟᱛᱮ ᱦᱚᱸ ᱢᱟᱱᱮ ᱩᱫᱩᱨ ᱫᱟᱭ ᱟᱨᱠᱤ᱾ ᱦᱮᱸ᱾ ᱚᱱᱠᱟ ᱟᱨᱠᱤ ᱥᱚᱵᱫᱚᱜ ᱠᱟᱱᱟ᱾ ᱟᱫᱚ ᱥᱚᱵᱫᱚᱜ ᱠᱟᱱ ᱠᱷᱟᱱ ᱟᱫᱚ ᱤᱧ ᱫᱚ ᱟᱨᱠᱤ ᱚᱸᱰᱮ ᱜᱮ ᱛᱤ ᱡᱟᱸᱜᱟ ᱟᱨᱠᱤ ᱤᱭᱟᱹᱭᱮᱫ ᱛᱟᱭᱟ, ᱜᱷᱟᱥᱟᱣᱮᱫ ᱛᱟᱭᱟ, ᱟᱨᱤᱧ ᱧᱮᱞᱮ ᱠᱟᱱᱟ ᱟᱨᱠᱤ᱾ ᱦᱮᱸ, ᱦᱮᱸ᱾ ᱛᱟᱦᱞᱮ ᱟᱫᱚ ᱞᱟᱹᱭᱫᱟᱹᱧ ᱦᱟᱯᱮ ᱥᱮ ᱪᱮᱫ ᱞᱮᱠᱟᱭ ᱥᱟᱦᱮᱸᱫ ᱮᱫᱟ᱾ ᱟᱫᱚ ᱛᱤ ᱟᱨᱠᱤᱧ ᱤᱫᱤᱭᱟᱭ ᱠᱟᱱᱟ ᱟᱨᱠᱤ ᱚᱱᱟ ᱢᱩ ᱴᱷᱮᱱ᱾ ᱦᱮᱸ, ᱦᱮᱸ᱾ ᱟᱫᱚ ᱩᱱᱫᱩᱧ ᱧᱮᱞ ᱮᱫᱟ ᱵᱟᱝ, ᱢᱩ ᱢᱚᱪᱟ ᱫᱚ ᱵᱟᱱᱟᱨ ᱜᱮ ᱟᱨᱠᱤ, ᱦᱮᱸ, ᱥᱟᱦᱮᱸᱫ ᱮᱫᱟᱭ᱾ ᱟᱫᱚ ᱩᱱᱫᱚ ᱵᱩᱢᱤ ᱢᱩᱢᱤ ᱫᱚ ᱪᱮᱫ ᱦᱚᱸ ᱵᱟᱝ᱾ ᱟᱫᱚ ᱵᱩᱢᱤ ᱢᱩᱢᱤ ᱦᱚᱸ ᱵᱟᱭ ᱵᱩᱢᱤ ᱠᱟᱫᱟ ᱟᱨ ᱪᱮᱫ ᱦᱚᱸ ᱵᱟᱭ ᱤᱭᱟᱹ ᱠᱟᱫᱟ ᱟᱨᱠᱤ᱾ ᱛᱟᱦᱞᱮ ᱟᱫᱚᱧ ᱞᱟᱹᱭᱫᱟ, ᱛᱟᱦᱞᱮ ᱚᱱᱠᱟ ᱠᱟᱛᱮ ᱟᱫᱚ ᱟᱹᱰᱤ ᱜᱷᱟᱹᱲᱤᱡ ᱡᱚᱠᱷᱚᱱ ᱟᱨᱠᱤ ᱢᱟᱱᱮ ᱵᱷᱳᱨ ᱦᱤᱡᱩᱜ ᱠᱟᱱᱟ, ᱦᱮᱸ᱾ ᱩᱱᱠᱩ ᱩᱱᱫᱚ ᱚᱱᱟ 4ᱴᱟ ᱯᱨᱟᱭ ᱵᱟᱡᱟᱜ ᱠᱟᱱᱟ᱾ ᱦᱮᱸ᱾ ᱤᱱᱠᱟᱹ 3:30 4ᱴᱟ ᱛᱮ ᱩᱱᱫᱚ ᱦᱟᱸᱜ ᱢᱳᱵᱟᱭᱤᱞ ᱦᱚᱸ ᱟᱫᱚ ᱚᱠᱚᱭ ᱧᱮᱞᱮᱫᱼᱟ ᱟᱨᱠᱤ᱾ ᱦᱮᱸ᱾ ᱟᱫᱚ ᱢᱟᱱᱮ ᱩᱱᱠᱩ ᱟᱨᱠᱤ, ᱡᱚᱠᱷᱚᱱ 4ᱴᱟ ᱜᱟᱱ ᱵᱟᱡᱟᱣ ᱞᱟᱹᱜᱤᱫᱚᱜ ᱠᱟᱱᱟ, ᱟᱫᱚ ᱩᱱ ᱡᱚᱠᱷᱚᱱ ᱟᱫᱚ ᱧᱮᱞᱮ ᱠᱟᱱᱟ ᱡᱮ ᱢᱟᱱᱮ ᱚᱵᱚᱥᱛᱷᱟ ᱠᱷᱟᱨᱟᱯ᱾ ᱦᱮᱸ᱾ ᱦᱮᱸ, ᱡᱮ ᱢᱟᱱᱮ ᱚᱵᱚᱥᱛᱷᱟ ᱠᱷᱟᱨᱟᱯ ᱵᱚᱞᱛᱮ, ᱟᱫᱚ ᱢᱩ ᱛᱮᱫᱚ ᱦᱟᱞᱠᱟ ᱧᱚᱜ ᱮ ᱥᱟᱦᱮᱫ ᱞᱮᱫᱟ᱾ ᱟᱪᱪᱷᱟ᱾ ᱟᱨ ᱢᱚᱪᱟ ᱛᱮᱜᱮ ᱵᱮᱥᱤ᱾ ᱦᱮᱸ᱾ ᱟᱫᱚ ᱩᱱ ᱡᱚᱠᱷᱚᱡ ᱤᱧ ᱢᱮᱛᱟ ᱠᱚ ᱠᱟᱱᱟ, ᱞᱟᱹᱭᱫᱟᱹᱧ ᱱᱚᱜᱼᱚ ᱱᱚᱝᱠᱟ ᱜᱚᱢᱠᱮ, ᱞᱟᱹᱭᱫᱟᱹᱧ ᱡᱮ ᱰᱟᱠᱛᱟᱨ ᱯᱷᱟᱠᱛᱟᱨ ᱥᱮ ᱡᱩᱫᱤ ᱡᱟᱦᱟᱸᱭ ᱠᱚ ᱦᱮᱱᱟᱜ ᱠᱚ ᱠᱷᱟᱱ, ᱦᱮᱸ ᱥᱮ? ᱦᱮᱸ, ᱦᱮᱸ᱾ ᱞᱟᱹᱭᱫᱟᱹᱧ, ᱟᱫᱚ ᱦᱟᱸᱜ, ᱞᱟᱦᱟ ᱛᱮᱫᱚ ᱯᱟᱲᱦᱟ ᱥᱩᱱᱩᱢ ᱠᱚ ᱮᱢᱟᱫᱤᱧ ᱛᱟᱦᱮᱸᱫ, ᱥᱮ ᱪᱮᱫ ᱥᱩᱱᱩᱢ ᱠᱚ ᱮᱢᱟᱫᱤᱧ ᱛᱟᱦᱮᱸᱫ, ᱚᱱᱟ ᱜᱮ ᱛᱮᱜᱮᱧ ᱢᱟᱹᱞᱤᱥ ᱵᱟᱲᱟ ᱠᱮᱫᱟᱹᱧ᱾ ᱟᱫᱚ ᱞᱟᱹᱭᱫᱟ, "ᱫᱮᱞᱟ ᱜᱚᱢᱠᱮ, ᱟᱢ ᱫᱚ ᱦᱤᱡᱩᱜ ᱢᱮ᱾" ᱞᱟᱹᱭᱫᱟ, "ᱚᱱᱟ ᱠᱚᱫᱚ ᱤᱭᱟᱹ ᱵᱟᱝ ᱦᱩᱭᱩᱜ ᱛᱟᱢᱟ᱾" ᱦᱮᱸ, ᱞᱟᱹᱭᱫᱟᱭ, ᱟᱞᱮ ᱦᱟᱸᱰᱮ ᱡᱟᱦᱟᱸ ᱴᱷᱮᱱ ᱯᱩᱡᱟᱹ ᱮᱢ ᱟᱨᱠᱤ, ᱞᱩᱜᱩ ᱵᱟᱵᱟ, ᱞᱩᱜᱩ ᱟᱭᱳ ᱡᱟᱦᱟᱸ ᱴᱷᱮᱱ ᱢᱮᱱᱟᱜ ᱠᱤᱱᱟ, ᱦᱮᱸ, ᱦᱮᱸ᱾ ᱚᱸᱰᱮ ᱜᱮ ᱪᱚ᱾ ᱦᱮᱸ᱾ ᱟᱫᱚ ᱤᱧ ᱢᱟᱠᱚ ᱤᱫᱤ ᱠᱤᱫᱤᱧ ᱦᱟᱸᱰᱮ᱾ ᱦᱮᱸ, ᱦᱮᱸ᱾ ᱟᱫᱚ ᱛᱟᱦᱞᱮ, ᱟᱫᱚ ᱠᱚᱴᱷᱤᱱ ᱦᱚᱲ ᱛᱚ᱾ ᱦᱳᱭ, ᱦᱳᱭ᱾ ᱟᱫᱚ ᱠᱚᱴᱷᱤᱱ ᱦᱚᱲ, ᱟᱫᱚ ᱛᱚᱵᱩ ᱟᱨᱠᱤ ᱢᱟᱱᱮ ᱚᱱᱟ ᱯᱷᱟᱸᱠ ᱠᱟᱛᱮ ᱞᱤᱧ ᱪᱟᱞᱟᱣ ᱮᱱᱟ, ᱤᱭᱟᱹ ᱠᱟᱛᱮ᱾ ᱟᱪᱪᱷᱟ, ᱟᱫᱚ ᱚᱸᱰᱮ ᱠᱤ ᱢᱟᱱᱮ ᱞᱩᱜᱩ ᱵᱩᱨᱩ ᱨᱤᱱ ᱜᱚᱰᱮᱛ ᱠᱚ, ᱱᱟᱭᱠᱮ ᱠᱚᱠᱚ ᱛᱟᱦᱮᱸ ᱠᱟᱱᱟ? ᱦᱮᱸ? ᱚᱸᱰᱮ? ᱦᱮᱸ᱾ ᱟᱪᱪᱷᱟ, ᱟᱪᱪᱷᱟ᱾ ᱟᱫᱚ ᱛᱟᱦᱞᱮ ᱢᱟᱱᱮ ᱜᱚᱰᱮᱛ ᱱᱟᱭᱠᱮ ᱟᱫᱚ ᱦᱟᱱᱟ ᱫᱷᱟᱨᱮ ᱡᱟᱦᱟᱸᱭ ᱤᱭᱟᱹᱭᱮᱫᱟᱭ, ᱟᱫᱚ ᱛᱟᱦᱞᱮ ᱡᱟᱦᱟᱸᱭ ᱟᱨᱠᱤ ᱢᱤᱫᱴᱮᱱ ᱩᱵ ᱤᱭᱟᱹ ᱟᱠᱟᱫ ᱛᱟᱭᱟ, ᱟᱫᱚ ᱞᱟᱹᱭᱫᱟ ᱱᱩᱭ ᱠᱟᱛᱷᱟᱭ ᱱᱚᱝᱠᱟ ᱚᱱᱠᱟᱭ ᱦᱮᱡ ᱟᱠᱟᱱᱟ᱾ ᱦᱮᱸ, ᱦᱮᱸ, ᱟᱫᱚ ᱛᱟᱦᱞᱮ ᱩᱱᱤᱜᱮ ᱚᱱᱟ ᱠᱚ, ᱟᱫᱚ ᱞᱟᱹᱭᱫᱟ ᱵᱟᱝ, ᱤᱧᱟᱹᱜ ᱛᱤ ᱥᱟᱵ ᱛᱤᱧ ᱢᱮ᱾ ᱦᱮᱸ, ᱦᱮᱸ᱾ ᱡᱮ ᱢᱟᱱᱮ ᱱᱚᱝᱠᱟ ᱚᱱᱠᱟ ᱟᱨᱠᱤ, ᱡᱟᱜᱮ ᱟᱨᱠᱤ ᱢᱟᱱᱮ ᱤᱭᱟᱹ ᱯᱟᱴ ᱛᱮᱱᱟᱜ᱾ ᱦᱳᱭ, ᱦᱳᱭ᱾ ᱦᱮᱸ, ᱪᱮᱫ ᱠᱚ ᱞᱟᱹᱭ ᱤᱭᱟᱹ ᱛᱮᱱᱟᱜ᱾ ᱟᱫᱚ ᱚᱱᱟ ᱠᱚ ᱤᱭᱟᱹ ᱵᱟᱲᱟ ᱠᱟᱛᱮ, ᱟᱫᱚ ᱛᱟᱦᱞᱮ ᱚᱱᱟ ᱟᱯᱮᱞ ᱠᱚ, ᱠᱟᱭᱨᱟ ᱵᱤᱞᱤ ᱠᱚ, ᱤᱭᱟᱹ ᱠᱚ ᱮᱢᱟᱫ ᱞᱤᱧᱟᱹ᱾ ᱦᱳᱭ᱾ ᱮᱢ ᱠᱟᱛᱮ ᱟᱫᱚᱭ ᱢᱮᱛᱟᱞᱤᱧ ᱠᱟᱱᱟ, "ᱫᱩ, ᱱᱚᱣᱟ ᱡᱟᱦᱟᱸ ᱛᱤᱱᱟᱹᱜ ᱜᱮ ᱡᱚᱢ ᱫᱟᱲᱮᱭᱟᱜ᱾" ᱦᱮᱸ, ᱦᱮᱸ, ᱦᱮᱸ᱾ ᱦᱮᱸ, ᱟᱫᱚ ᱞᱟᱹᱭᱫᱟᱭ, "ᱦᱮᱸ, ᱤᱫᱤᱭᱟᱭ ᱵᱤᱱ᱾" ᱟᱫᱚ ᱡᱚᱠᱷᱚᱱ ᱟᱨᱠᱤ ᱢᱟᱱᱮ ᱚᱱᱟ ᱢᱟ, ᱚᱱᱟ ᱠᱟᱹᱡ ᱟᱨᱠᱤ ᱢᱟᱱᱮ ᱞᱤᱧ ᱡᱚᱠᱷᱚᱱ ᱠᱟᱹᱡ ᱞᱤᱧ ᱠᱮᱪᱟᱜ ᱠᱟᱛᱮ ᱞᱤᱧ ᱡᱚᱠᱷᱚᱱ ᱞᱤᱧ ᱟᱡᱚᱣᱟᱭ ᱠᱟᱱᱟ, ᱦᱮᱸ᱾ ᱦᱮᱸ ᱵᱟᱝ? ᱦᱮᱸ᱾ ᱟᱫᱚ ᱩᱱᱫᱚ ᱟᱫᱚ ᱥᱮᱥ ᱢᱩᱦᱩᱨᱛᱚ ᱨᱮ ᱟᱨᱠᱤ᱾ ᱦᱳᱭ, ᱦᱳᱭ᱾ ᱥᱮᱥ ᱢᱩᱦᱩᱨᱛᱚ ᱨᱮ ᱟᱨᱠᱤ ᱢᱟᱱᱮ ᱩᱱᱫᱚ ᱜᱚᱢᱠᱮ ᱟᱫᱚ ᱩᱱᱫᱚ ᱵᱟᱹᱧ ᱮᱠ ᱡᱚᱢ ᱫᱟᱲᱮᱭᱟᱜ ᱥᱮ ᱮᱠ ᱩᱱᱫᱚ ᱱᱤᱥᱟᱹᱥ ᱜᱮ ᱟᱨᱠᱤ ᱦᱟᱞᱠᱟ ᱦᱟᱞᱠᱟ ᱟᱨᱠᱤ ᱪᱟᱞᱟᱜ ᱠᱟᱱ ᱛᱟᱭᱟ ᱟᱨᱠᱤ᱾ ᱟᱪᱪᱷᱟ, ᱟᱪᱪᱷᱟ᱾ ᱟᱫᱚ ᱚᱱᱟ ᱠᱚᱜᱮᱞᱤᱧ ᱤᱭᱟᱹ ᱵᱟᱲᱟ ᱠᱮᱫᱮᱭᱟ, ᱚᱱᱟ ᱟᱡᱚ ᱵᱟᱲᱟ ᱟᱫᱮᱭᱟ, ᱤᱭᱟᱹ ᱵᱟᱲᱟ ᱟᱫᱮᱭᱟ᱾ ᱟᱫᱚ ᱜᱚᱢᱠᱮ, ᱢᱤᱫᱴᱮᱱ ᱠᱟᱛᱷᱟ ᱟᱨᱠᱤ ᱫᱩᱠ ᱛᱟᱦᱮᱸᱭᱮᱱ ᱛᱟᱹᱞᱤᱧᱟ᱾ ᱦᱮᱸ ᱵᱟᱝ? ᱡᱮᱦᱮᱛᱩ ᱟᱨᱠᱤ ᱱᱚᱣᱟ ᱛᱚ ᱢᱤᱫᱴᱮᱱ ᱛᱤᱨᱛᱷᱚ ᱥᱛᱷᱟᱱ ᱛᱟᱵᱚᱱ ᱥᱮ᱾ ᱦᱳᱭ, ᱦᱳᱭ᱾ ᱥᱟᱱᱛᱟᱲ ᱠᱚᱣᱟᱜ᱾ ᱦᱮᱸ ᱵᱟᱝ? ᱡᱮᱢᱚᱱ ᱟᱨᱠᱤ ᱟᱹᱞᱤᱧᱤᱡ ᱮᱨᱟ, ᱦᱮᱸ ᱵᱟᱝ? ᱦᱮᱸ, ᱦᱮᱸ᱾ ᱡᱮ ᱢᱟᱱᱮ ᱵᱤᱱᱟᱹ ᱪᱤᱠᱤᱛᱥᱟ ᱛᱮ ᱟᱨᱠᱤ ᱢᱟᱱᱮ ᱜᱚᱛᱚᱭᱱᱟᱭ, ᱢᱟᱱᱮ ᱱᱚᱣᱟ ᱜᱮ ᱟᱹᱞᱤᱧᱟᱜ ᱫᱚ ᱫᱩᱠ ᱫᱚ᱾ ᱦᱮᱸ ᱵᱟᱝ, ᱫᱩᱠ ᱫᱚ ᱱᱚᱜᱼᱚ ᱱᱚᱣᱟ ᱞᱤᱧ ᱵᱩᱡᱷᱟᱹᱣ ᱠᱮᱫᱟ ᱜᱚᱢᱠᱮ᱾ ᱦᱮᱸ᱾ ᱟᱫᱚ ᱞᱟᱹᱭᱫᱟᱹᱧ ᱱᱚᱜᱼᱚᱭ ᱡᱮᱢᱚᱱ ᱡᱮ ᱵᱤᱱᱟᱹ ᱪᱤᱠᱤᱛᱥᱟ ᱛᱮ ᱢᱟᱱᱮ ᱤᱭᱟᱹᱭᱮᱱᱟ, ᱡᱩᱫᱤ ᱟᱨᱠᱤ ᱥᱟᱢᱚᱭᱤᱠ ᱡᱩᱫᱤ ᱪᱤᱠᱤᱛᱥᱟ ᱡᱩᱫᱤ ᱧᱟᱢ ᱠᱮᱭᱟᱭ, ᱡᱟᱹᱱᱤᱡ ᱮ ᱵᱷᱟᱜᱮ ᱨᱩᱣᱟᱹᱲ ᱠᱚᱜ ᱜᱮᱭᱟ᱾ ᱦᱮᱸ, ᱦᱮᱸ, ᱦᱮᱸ᱾ ᱴᱷᱤᱠ ᱜᱮᱭᱟ ᱦᱟᱸᱜ, ᱮᱱᱠᱷᱟᱱ ᱤᱧ ᱦᱟᱸᱜ ᱞᱩᱜᱩᱵᱩᱨᱩ ᱚᱸᱰᱮᱱ ᱠᱚᱢᱤᱴᱤ ᱥᱟᱞᱟᱜ ᱤᱧ ᱜᱟᱞᱢᱟᱨᱟᱣ ᱮᱫᱟ ᱦᱟᱸᱜ, ᱦᱮᱸ᱾ ᱥᱟᱶᱛᱮ ᱦᱚᱸ᱾ ᱟᱫᱚ ᱦᱚᱸᱜᱼᱚᱭ ᱛᱚ ᱱᱤᱛᱚᱜ ᱮᱢᱚᱱ ᱚᱵᱚᱥᱛᱷᱟ ᱠᱟᱱ ᱛᱟᱹᱞᱤᱧᱟ, ᱟᱹᱞᱤᱧᱟᱜ ᱦᱚᱸ ᱚᱵᱚᱥᱛᱷᱟ ᱫᱚ ᱢᱟᱱᱮ ᱠᱷᱩᱵ ᱮᱠᱴᱟ ᱵᱷᱟᱜᱮ ᱫᱚ ᱵᱟᱝ᱾ ᱟᱪᱪᱷᱟ, ᱵᱚᱭᱚᱥ ᱠᱚ ᱢᱟᱱᱮ ᱛᱤᱱᱟᱹᱜ ᱜᱟᱱ ᱦᱩᱭᱩᱜ ᱛᱟᱭᱟ? ᱤᱱᱠᱟᱹ 42-43 ᱜᱟᱱ᱾ ᱢᱟᱱᱮ ᱛᱮᱢᱚᱱ ᱮᱠᱴᱟ ᱵᱚᱭᱚᱥ ᱫᱚ ᱵᱟᱝ ᱦᱩᱭ ᱠᱟᱱ ᱛᱟᱭᱟ᱾ ᱵᱟᱝ᱾ ᱦᱳᱭ, ᱦᱳᱭ᱾ ᱟᱫᱚ ᱡᱮᱢᱚᱱ ᱟᱨᱠᱤ ᱚᱱᱟ ᱜᱟᱹᱲᱤ ᱠᱚ ᱢᱟᱨᱮ ᱠᱚ ᱛᱚ ᱯᱷᱤ ᱠᱚᱠᱚ ᱤᱭᱟᱹ ᱟᱫ ᱞᱤᱧᱟ ᱡᱮ ᱢᱟᱱᱮ ᱱᱚᱝᱠᱟ ᱚᱱᱠᱟ ᱡᱮ ᱟᱪᱪᱷᱟ, ᱚᱸᱰᱮ ᱠᱷᱚᱱ ᱫᱚ ᱟᱫᱚ ᱚᱠᱟ ᱞᱮᱠᱟ ᱨᱮᱯᱮ ᱟᱹᱜᱩ ᱠᱮᱫᱮᱭᱟ ᱪᱮᱛᱟᱱ ᱠᱷᱚᱱᱟᱜ? ᱦᱮᱸ? ᱪᱮᱛᱟᱱ ᱠᱷᱚᱱᱟᱜ ᱚᱠᱟ ᱞᱮᱠᱟ ᱨᱮᱯᱮ ᱟᱹᱜᱩ ᱠᱮᱫᱮᱭᱟ? ᱚᱸᱰᱮ ᱠᱷᱚᱱᱟᱜ ᱟᱨᱠᱤ ᱢᱟᱱᱮ ᱠᱚ ᱴᱨᱟᱱᱥᱯᱷᱟᱨ ᱤᱭᱟᱹ ᱠᱮᱫᱮᱭᱟ ᱡᱮ ᱛᱟᱦᱞᱮ ᱦᱟᱱᱮ ᱦᱚᱥᱯᱤᱴᱟᱞ᱾ ᱦᱳᱭ, ᱦᱳᱭ᱾ ᱟᱨᱠᱤ ᱚᱱᱟ ᱪᱮᱫ ᱦᱚᱥᱯᱤᱴᱟᱞ ᱠᱚ ᱤᱭᱟᱹ, ᱩᱱᱟᱹᱜ ᱫᱚ ᱵᱟᱹᱞᱤᱧ ᱵᱟᱲᱟᱭᱟ᱾ ᱦᱳᱭ, ᱦᱳᱭ, ᱦᱳᱭ᱾ ᱟᱨᱠᱤ ᱚᱸᱰᱮ ᱠᱷᱚᱱ ᱢᱟᱱᱮ 23 ᱠᱤᱞᱳᱢᱤᱴᱟᱨ ᱞᱟᱹᱭ ᱫᱟᱭ᱾ ᱦᱮᱸ᱾ ᱟᱫᱚ ᱚᱸᱰᱮ ᱞᱮ ᱤᱫᱤ ᱠᱮᱫᱮᱭᱟ, ᱚᱸᱰᱮ ᱠᱷᱚᱱ ᱠᱚ ᱵᱩᱨᱩ ᱪᱮᱛᱟᱱ ᱠᱷᱚᱱᱟᱜ ᱫᱚ ᱪᱮᱫ ᱛᱮᱯᱮ ᱟᱹᱜᱩ ᱠᱮᱫᱮᱭᱟ? ᱵᱩᱨᱩ ᱪᱮᱛᱟᱱ ᱠᱷᱚᱱ ᱫᱚ ᱜᱚᱜ ᱟᱬᱜᱚ ᱠᱮᱫᱮᱭᱟᱞᱮ᱾ ᱚ, ᱟᱪᱪᱷᱟ᱾ ᱟᱫᱚ ᱜᱚᱜ ᱟᱬᱜᱚ ᱠᱟᱛᱮ ᱟᱨᱠᱤ ᱚᱱᱟ 23 ᱠᱤᱞᱳᱢᱤᱴᱟᱨ ᱟᱨᱠᱤ ᱱᱟᱜᱼᱟ ᱱᱟᱛᱮ ᱞᱮ ᱟᱹᱜᱩ ᱠᱮᱫᱮᱭᱟ ᱟᱨᱠᱤ᱾ ᱚᱸᱰᱮ ᱠᱷᱚᱱ ᱟᱨᱠᱤ᱾ ᱛᱟᱦᱞᱮ ᱚᱸᱰᱮ ᱠᱚ ᱧᱮᱞ ᱵᱟᱲᱟ ᱠᱮᱫᱮᱭᱟ, ᱩᱱᱫᱚ ᱧᱮᱞ ᱵᱟᱲᱟ ᱠᱟᱛᱮ ᱟᱫᱚ ᱛᱟᱦᱞᱮ ᱚᱱᱟ ᱚᱠᱥᱤᱡᱮᱱ ᱤᱭᱟᱹ ᱠᱚᱠᱚ ᱤᱭᱟᱹ ᱟᱫᱮᱭᱟ᱾ ᱟᱫᱚ ᱩᱱᱫᱚ ᱟᱫᱚ ᱵᱟᱹᱱᱩᱜ ᱠᱟᱫᱮᱭᱟ ᱛᱚ, ᱟᱠᱚᱣᱟᱜ ᱰᱟᱠᱛᱟᱨ ᱠᱚᱨᱚᱱᱤᱭᱟᱹ ᱠᱚᱨᱟᱣ ᱛᱮᱱᱟᱜ ᱟᱨᱠᱤ ᱡᱟᱦᱟᱸ ᱠᱚ ᱤᱭᱟᱹ ᱠᱮᱫᱟ ᱟᱨᱠᱤ, ᱱᱚᱰᱮ ᱡᱟᱦᱟᱸ ᱟᱬᱜᱚ ᱛᱚᱨᱟ ᱜᱚᱢᱠᱮ, ᱡᱟᱦᱟᱸ ᱴᱷᱮᱱ ᱠᱷᱚᱱ ᱵᱩᱨᱩ ᱠᱷᱚᱱ ᱞᱮ ᱟᱬᱜᱚ ᱠᱮᱫᱮᱭᱟ, ᱟᱫᱚ ᱚᱸᱰᱮ ᱜᱮ ᱚᱠᱥᱤᱡᱮᱱ ᱤᱭᱟᱹ ᱠᱚᱠᱚ ᱞᱟᱜᱟᱣ ᱟᱫᱮᱭᱟ᱾ ᱦᱮᱸ, ᱟᱫᱚ ᱚᱸᱰᱮ ᱠᱷᱚᱱ ᱛᱮ ᱟᱨᱠᱤ ᱦᱟᱱᱟ ᱮᱴᱟᱜ ᱦᱚᱥᱯᱤᱴᱟᱞ ᱟᱨᱠᱤ ᱠᱚ ᱠᱳᱞ ᱠᱮᱫ ᱞᱮᱭᱟ᱾ ᱦᱮᱸ, ᱦᱮᱸ᱾ ᱟᱫᱚ ᱚᱸᱰᱮ ᱞᱮ ᱥᱮᱱ ᱮᱱᱟ, ᱚᱸᱰᱮ ᱠᱷᱚᱱ ᱦᱚᱸ ᱚᱱᱠᱟ ᱜᱮ ᱚᱱᱟ ᱜᱟᱹᱲᱤ ᱠᱚ ᱯᱟᱞᱴᱟᱣ ᱠᱮᱜᱼᱟ᱾ ᱦᱮᱸ᱾ ᱜᱟᱹᱰᱤ ᱠᱚ, ᱡᱟᱦᱟᱸ ᱜᱟᱹᱰᱤ ᱛᱮᱞᱮ ᱥᱮᱱ ᱮᱱᱟ, ᱚᱱᱟ ᱜᱟᱹᱰᱤ ᱫᱚ ᱵᱟᱝ, ᱦᱟᱸᱰᱮᱱᱟᱜ ᱜᱟᱹᱰᱤ ᱠᱚ ᱤᱭᱟᱹ ᱠᱮᱫᱟ᱾ ᱛᱟᱦᱞᱮ ᱚᱸᱰᱮ ᱠᱷᱚᱱ ᱛᱮ ᱟᱨᱠᱤ ᱪᱟᱞᱟᱜ ᱵᱤᱱ, ᱱᱚᱝᱠᱟ ᱚᱱᱠᱟ ᱞᱮ ᱥᱮᱱ ᱮᱱᱟ᱾ ᱟᱫᱚ ᱞᱮ ᱥᱮᱱ ᱮᱱ ᱠᱷᱟᱱ ᱛᱟᱦᱞᱮ ᱟᱫᱚ ᱚᱸᱰᱮ ᱟᱹᱞᱤᱧᱟᱜ ᱤᱭᱟᱹ, ᱡᱚᱛᱚ ᱟᱨᱠᱤ ᱥᱳᱭ ᱥᱟᱠᱠᱷᱚᱨ ᱤᱭᱟᱹ ᱠᱟᱛᱮ ᱟᱨᱠᱤ ᱠᱟᱜᱚᱡᱽ ᱠᱚ ᱮᱢᱟᱜ ᱞᱤᱧᱟ᱾ ᱚᱸᱰᱮ ᱠᱷᱚᱱ ᱠᱚ ᱞᱟᱹᱭ ᱮᱫᱟ ᱡᱮ ᱪᱟᱞᱟᱜ ᱵᱤᱱ ᱱᱤᱛᱚᱜ ᱫᱚ, ᱫᱮᱡᱚᱜ ᱵᱤᱱ ᱢᱟ, ᱤᱭᱟᱹ, ᱦᱟᱱᱮ ᱵᱳᱠᱟᱨᱳ᱾ ᱟᱪᱪᱷᱟ, ᱚᱸᱰᱮ ᱠᱷᱚᱱᱟᱜ ᱢᱟᱱᱮ ᱦᱤᱡᱩᱜ ᱞᱟᱹᱜᱤᱫ ᱛᱮ ᱡᱟᱦᱟᱱᱟᱜ ᱢᱟᱱᱮ ᱜᱟᱹᱰᱤ ᱠᱚ ᱵᱟ ᱯᱩᱭᱥᱟᱹ ᱠᱟᱹᱣᱰᱤ ᱠᱚ ᱚᱱᱠᱟ ᱜᱚᱲᱚ ᱜᱚᱯᱚᱲᱚ ᱠᱚ ᱮᱢᱟᱜ ᱵᱤᱱᱟ ᱥᱮ ᱵᱟᱝᱟ? ᱵᱟᱝ, ᱵᱟᱝ, ᱜᱚᱲᱚ ᱠᱚ, ᱯᱚᱭᱥᱟ ᱠᱟᱹᱣᱰᱤ ᱫᱚ ᱵᱟᱠᱚ ᱜᱚᱲᱚ ᱜᱚᱯᱚᱲᱚ ᱵᱟᱠᱚ ᱮᱢ ᱠᱟᱜ ᱞᱤᱧᱟ᱾ ᱠᱷᱟᱹᱞᱤ ᱚᱱᱟ ᱜᱟᱹᱰᱤ ᱨᱮᱱᱟᱜ ᱤᱭᱟᱹ ᱛᱮᱫ ᱟᱨᱠᱤ ᱯᱷᱤ᱾ ᱟᱹᱞᱤᱧ ᱟᱨᱠᱤ ᱢᱟᱱᱮ ᱮᱢ ᱵᱟᱝ ᱦᱩᱭ ᱠᱟᱱ ᱛᱟᱹᱞᱤᱧᱟ ᱟᱨᱠᱤ, ᱤᱱᱟᱹᱜᱮ᱾ ᱢᱟᱱᱮ ᱟᱠᱚ ᱜᱮᱠᱚ ᱥᱮᱴᱮᱨ ᱦᱚᱴᱚ ᱠᱟᱫᱟ? ᱦᱳᱭ, ᱦᱳᱭ, ᱦᱳᱭ᱾ ᱟᱫᱚ ᱛᱚᱵᱩ ᱨᱮᱦᱚᱸ ᱟᱫᱚ ᱩᱱᱤ ᱰᱨᱟᱭᱵᱷᱟᱨ ᱮ ᱤᱭᱟᱹᱭᱮᱫ ᱛᱟᱦᱮᱸᱫ ᱡᱮ ᱢᱟᱱᱮ ᱱᱚᱝᱠᱟ ᱚᱱᱠᱟ, ᱯᱚᱭᱥᱟᱭ ᱢᱟᱱᱮ ᱤᱭᱟᱹᱭᱮᱫ ᱛᱟᱦᱮᱸᱫ, ᱞᱟᱹᱭᱮᱫ ᱛᱟᱦᱮᱸᱫ᱾ ᱦᱮᱸ, ᱞᱟᱹᱭ ᱫᱟ ᱠᱤᱪᱷᱩ ᱯᱚᱭᱥᱟ ᱮᱢ ᱦᱩᱭᱩᱜ ᱛᱟᱢᱟ᱾ ᱦᱮᱸ, ᱟᱫᱚᱧ ᱢᱮᱛᱟᱭ ᱠᱟᱱᱟ, ᱫᱮᱠ, ᱤᱧ ᱫᱚ ᱦᱟᱸᱜ ᱯᱚᱭᱥᱟ ᱛᱚ ᱦᱟᱸᱜ ᱢᱟᱱᱮ ᱱᱚᱝᱠᱟ ᱠᱟᱛᱮ ᱛᱚ ᱵᱟᱹᱧ ᱦᱮᱡ ᱟᱠᱟᱱᱟ᱾ ᱦᱮᱸ᱾ ᱦᱮᱸ, ᱟᱫᱚᱧ ᱢᱮᱛᱟᱭ ᱠᱟᱱᱟ, ᱟᱢ ᱫᱚ ᱴᱷᱮᱥᱟᱣ ᱞᱮᱱᱠᱷᱟᱱᱮᱢ ᱵᱟᱝ ᱮᱢ ᱨᱮᱱᱟᱜ ᱫᱚ ᱪᱮᱫ ᱦᱚᱸ ᱵᱟᱹᱱᱩᱜᱼᱟ, ᱡᱮᱦᱮᱛᱩ ᱱᱩᱱ ᱢᱟᱨᱟᱝ ᱮᱢ ᱩᱯᱚᱠᱟᱨᱤᱧ ᱠᱟᱱᱟ᱾ ᱥᱮ, ᱤᱭᱟᱹ, ᱞᱟᱹᱭᱫᱟᱹᱧ ᱵᱟᱝ ᱮᱢ ᱛᱮᱫᱚ ᱵᱟᱝ ᱚᱥᱩᱵᱤᱫᱷᱟᱜᱼᱟ, ᱦᱮᱸ ᱵᱟᱝ? ᱚᱱᱟ ᱫᱚ ᱦᱟᱸᱜ ᱞᱟᱹᱭᱫᱟ ᱫᱚ ᱤᱧ ᱫᱚ ᱞᱟᱹᱭᱫᱟᱭ ᱥᱩᱱᱩᱢ ᱠᱷᱚᱨᱪᱟ ᱛᱚ, ᱞᱟᱹᱭᱫᱟ ᱥᱩᱱᱩᱢ ᱛᱚ ᱠᱚᱢ ᱜᱤᱧ ᱫᱩᱞ ᱠᱟᱫᱟ᱾ ᱦᱮᱸ ᱵᱟᱝ? ᱟᱫᱚ ᱞᱟᱹᱭᱫᱟ ᱤᱧ ᱛᱚ ᱵᱟᱸᱠᱩᱲᱟ ᱫᱷᱟᱹᱵᱤᱡ ᱦᱟᱸᱜ ᱦᱤᱡᱩᱜ ᱠᱟᱛᱷᱟ ᱛᱤᱧ᱾ ᱟᱫᱚᱭ ᱞᱟᱹᱭᱫᱟ ᱚᱱᱟᱛᱮ ᱟᱨᱠᱤ ᱠᱚᱢ ᱧᱚᱜ ᱜᱮ ᱥᱩᱱᱩᱢ ᱦᱟᱸᱜ ᱮ ᱮᱢ ᱠᱟᱣᱫᱤᱧᱟ᱾ ᱦᱮᱸ, ᱦᱮᱸ᱾ ᱟᱫᱚᱧ ᱢᱮᱛᱟᱭ ᱠᱟᱱᱟ, ᱚᱱᱟ ᱫᱚ ᱵᱟᱝ ᱚᱥᱩᱵᱤᱫᱷᱟ, ᱤᱧ ᱡᱮᱦᱮᱛᱩᱢ ᱴᱷᱮᱥᱟᱣ ᱦᱚᱴᱚ ᱠᱟᱹᱧ ᱠᱟᱱᱟ, ᱥᱮ ᱤᱭᱟᱹ ᱦᱚᱴᱚ ᱠᱟᱹᱧ ᱠᱟᱱᱟ, ᱡᱟ ᱟᱨᱠᱤ ᱟᱢᱟᱜ ᱤᱭᱟᱹ ᱞᱮᱠᱟ ᱛᱮᱫᱚ ᱦᱟᱸᱜ ᱤᱧ ᱮᱢᱟᱢ ᱜᱮᱭᱟ, ᱡᱟᱜᱮ ᱟᱨᱠᱤ, ᱦᱮᱸ ᱵᱟᱝ? ᱦᱳᱭ, ᱦᱳᱭ᱾ ᱟᱫᱚ ᱡᱚᱠᱷᱚᱱ ᱟᱨᱠᱤ ᱢᱟᱱᱮ ᱱᱚᱰᱮ ᱜᱮ ᱜᱚᱢᱠᱮ, ᱟᱫᱚ ᱡᱚᱠᱷᱚᱱ ᱴᱷᱮᱥᱟᱣ ᱮᱱᱟ, ᱟᱫᱚ ᱟᱹᱛᱩ ᱦᱚᱲ ᱛᱚ ᱦᱟᱸᱜ ᱥᱮ ᱯᱮᱲᱟ ᱯᱟᱹᱲᱦᱟᱹ ᱠᱚ ᱦᱮᱡ ᱡᱟᱣᱨᱟ ᱠᱟᱱᱟ, ᱡᱟᱦᱟᱸ ᱡᱚᱠᱷᱚᱱ ᱟᱨᱠᱤ ᱨᱟᱜ ᱠᱚᱭ ᱟᱸᱡᱚᱢ ᱠᱮᱜᱼᱟ ᱥᱮ ᱤᱭᱟᱹ ᱠᱚ, ᱦᱮᱸ, ᱦᱮᱸ᱾ ᱟᱫᱚ ᱚᱱᱮ ᱡᱮ ᱯᱚᱭᱥᱟ ᱠᱟᱛᱷᱟᱭ ᱞᱟᱹᱭᱮᱫ ᱛᱟᱦᱮᱸᱫ ᱥᱮ, ᱦᱮᱸ, ᱦᱮᱸ᱾ ᱟᱫᱚ ᱦᱟᱸᱜ ᱤᱧ ᱦᱚᱸᱧ ᱮᱢᱟᱭ ᱠᱟᱱ ᱛᱟᱦᱮᱸᱫ᱾ ᱟᱫᱚ ᱩᱱᱤᱭ ᱞᱟᱹᱭᱫᱟ, "ᱵᱟᱝ, ᱵᱟᱝ," ᱤᱧ ᱞᱟᱹᱭᱫᱟ, "ᱤᱧ ᱫᱚ ᱱᱚᱝᱠᱟᱱ ᱯᱚᱭᱥᱟ ᱫᱚ ᱵᱟᱹᱧ ᱦᱟᱛᱟᱣᱟ᱾" ᱦᱮᱸ ᱵᱟᱝ? ᱟᱫᱚ ᱞᱟᱹᱭᱫᱟ, "ᱵᱟᱝ, ᱮᱱᱟᱝ ᱮᱢ ᱞᱟᱹᱭᱮᱫ ᱛᱟᱦᱮᱸᱫ ᱡᱮ ᱢᱟᱱᱮ," ᱦᱮᱸ ᱵᱟᱝ? ᱟᱫᱚ ᱞᱟᱹᱭᱫᱟ, "ᱵᱟᱝ, ᱵᱟᱝ, ᱤᱧ ᱫᱚ ᱯᱚᱭᱥᱟ ᱵᱟᱹᱧ ᱦᱟᱛᱟᱣ ᱛᱟᱢᱟ᱾" ᱟᱫᱚ ᱦᱟᱸᱜ ᱱᱤᱛᱚᱜ ᱫᱚ ᱠᱟᱹᱢᱤ ᱠᱚᱫᱚ ᱥᱟᱹᱛ ᱮᱱᱟ ᱥᱮ ᱢᱮᱱᱟᱜ ᱜᱮᱭᱟ? ᱢᱮᱱᱟᱜ ᱜᱮᱭᱟ᱾ ᱟᱫᱚ ᱦᱟᱸᱜ ᱡᱟᱦᱟᱸᱭ ᱟᱨᱠᱤ ᱠᱚ ᱤᱧ ᱨᱮᱱ ᱠᱚ ᱤᱭᱟᱹ ᱠᱚ ᱟᱨᱠᱤ, ᱡᱟᱦᱟᱸᱭ ᱟᱨᱠᱤ ᱵᱚᱨᱫᱷᱚᱢᱟᱱ ᱠᱚᱨᱮ ᱢᱮᱱᱟᱜ ᱠᱚᱣᱟ, ᱦᱮᱸ, ᱦᱮᱸ, ᱦᱮᱸ᱾ ᱦᱩᱜᱽᱞᱤ ᱠᱚᱨᱮ᱾ ᱦᱮᱸ᱾ ᱟᱫᱚ ᱛᱟᱦᱚᱞᱮ ᱢᱟᱱᱮ ᱩᱱᱠᱩ ᱠᱚ ᱦᱤᱡᱩᱜ ᱠᱟᱱᱟ ᱟᱨᱠᱤ, ᱱᱮᱜᱼᱮ ᱠᱚ ᱤᱭᱟᱹ ᱜᱚᱫ ᱠᱟᱱᱟ ᱦᱟᱱᱮ᱾ ᱟᱫᱚᱧ ᱞᱟᱹᱭᱫᱟ ᱡᱮᱦᱮᱛᱩ ᱢᱟᱱᱮ ᱩᱱ ᱥᱟᱺᱜᱤᱧ ᱠᱷᱚᱱ ᱠᱚ ᱦᱤᱡᱩᱜ ᱠᱟᱱᱟ᱾ ᱟᱪᱪᱷᱟ, ᱟᱹᱵᱤᱱ ᱫᱚ ᱦᱟᱸᱜ ᱪᱮᱫ ᱠᱚᱵᱤᱱ ᱪᱤᱠᱟᱹᱭ ᱜᱮᱛᱮ, ᱢᱟᱱᱮ ᱟᱹᱥᱩᱞᱚᱜ ᱞᱟᱹᱜᱤᱫ ᱛᱮ? ᱟᱹᱞᱤᱧ ᱫᱚ ᱟᱫᱚ ᱱᱟᱢᱟᱞ ᱠᱟᱹᱢᱤ᱾ ᱚ, ᱜᱤᱫᱽᱨᱟᱹ ᱠᱚ ᱛᱤᱱᱟᱹᱜ ᱜᱟᱱ? ᱦᱮᱸ, ᱜᱤᱫᱽᱨᱟᱹ ᱫᱚ ᱵᱟᱨᱭᱟ᱾ ᱚ, ᱩᱱᱠᱤᱱ ᱦᱚᱸᱠᱤᱱ ᱯᱟᱲᱦᱟᱜ ᱠᱟᱱ ᱜᱮᱭᱟ ᱯᱟᱞᱮᱱ? ᱦᱮᱸ, ᱢᱟᱨᱟᱝᱤᱡ ᱫᱚ ᱯᱟᱲᱦᱟᱣ ᱯᱟᱲᱦᱟᱣ ᱛᱮᱜᱮ ᱱᱮᱥ ᱱᱚᱜᱼᱚᱭ 8 ᱫᱤᱱ ᱜᱟᱱ ᱦᱩᱭ ᱠᱟᱱᱟ, ᱵᱟᱹᱦᱩᱭ ᱟᱹᱜᱩ ᱠᱟᱫᱮᱭᱟ᱾ ᱛᱟᱦᱚᱞᱮ ᱢᱟᱱᱮ ᱱᱟᱢᱟᱞ ᱠᱟᱹᱢᱤ ᱛᱮᱜᱮ ᱥᱚᱝᱥᱟᱨ ᱫᱚ ᱪᱟᱹᱞᱩᱜ ᱠᱟᱱᱟ? ᱦᱚᱸ᱾ ᱟᱫᱚ ᱦᱟᱸᱜ ᱢᱟᱨᱟᱝᱤᱡ ᱫᱚ ᱴᱷᱤᱠ ᱜᱮᱭᱟ ᱦᱟᱸᱜ, ᱚᱱᱟ ᱮᱠᱟᱣᱩᱱᱴ ᱱᱟᱢᱵᱟᱨ ᱵᱟᱠᱷᱟᱱ ᱦᱟᱸᱜ QR code ᱵᱷᱮᱡᱟᱭ ᱵᱤᱱ, ᱡᱟᱦᱟᱸ ᱛᱤᱱᱟᱹᱜ ᱜᱮ ᱫᱤᱥᱚᱢ ᱦᱚᱲ ᱜᱚᱲᱚ ᱜᱚᱯᱚᱲᱚ ᱠᱚ ᱮᱢᱚᱜ ᱟᱠᱚ᱾ ᱦᱳᱭ ᱦᱟᱸᱜ, ᱚᱱᱟ ᱫᱚ ᱦᱟᱸᱜ ᱦᱳᱣᱟᱴᱥᱮᱯ ᱨᱮ ᱦᱟᱸᱜ ᱵᱷᱮᱡᱟᱭ ᱵᱤᱱ ᱦᱟᱸᱜ, ᱦᱮᱸ᱾ ᱦᱮᱸ? ᱞᱟᱹᱭ ᱦᱳᱣᱟᱴᱥᱮᱯ ᱨᱮ ᱵᱷᱮᱡᱟᱭ ᱵᱤᱱ ᱛᱚᱵᱮ᱾ ᱟᱪᱪᱷᱟ, ᱟᱪᱪᱷᱟ᱾ ᱴᱷᱤᱠ ᱜᱮᱭᱟ ᱛᱚᱵᱮ ᱦᱟᱸᱜ, ᱟᱨ ᱛᱟᱭᱚᱢ ᱫᱟᱨᱟᱢ ᱞᱮ ᱠᱟᱛᱷᱟᱜ ᱟᱞᱮ᱾ ᱦᱳᱭ, ᱵᱟᱝ ᱟᱨᱠᱤ, ᱢᱟᱱᱮ ᱠᱟᱹᱡ ᱟᱨᱠᱤ ᱱᱚᱣᱟ ᱨᱮ ᱟᱨᱠᱤ ᱡᱟᱦᱟᱸ ᱵᱟᱝ ᱦᱩᱭ ᱠᱟᱱᱟ ᱛᱚ, ᱦᱮᱸ ᱵᱟᱝ? ᱦᱮᱸ, ᱦᱮᱸ, ᱦᱮᱸ᱾ ᱟᱨ ᱢᱟᱱᱮ ᱱᱚᱜᱼᱚ ᱱᱚᱣᱟ ᱡᱮᱢᱚᱱ ᱟᱨᱠᱤ ᱱᱚᱣᱟ ᱥᱟᱵ ᱨᱟᱠᱟᱵ ᱵᱤᱱ, ᱡᱮᱢᱚᱱ ᱟᱨᱠᱤ ᱱᱚᱜᱼᱚᱭ ᱞᱩᱜᱩ ᱵᱩᱨᱩ ᱥᱮ ᱱᱩᱱ ᱢᱟᱨᱟᱝ ᱯᱨᱚᱛᱤᱥᱴᱷᱟᱱ ᱨᱮ, ᱦᱮᱸ ᱵᱟᱝ? ᱡᱮ ᱢᱤᱫᱴᱮᱱ ᱦᱚᱲ ᱵᱤᱱᱟᱹ ᱪᱤᱠᱤᱛᱥᱟ ᱛᱮ ᱥᱮ ᱱᱚᱝᱠᱟ ᱚᱱᱠᱟ ᱯᱚᱨᱤᱥᱮᱵᱟ ᱵᱟᱵᱚᱱ ᱮᱢ ᱫᱟᱲᱮᱭᱟᱫᱮ ᱛᱮ ᱢᱤᱫᱴᱮᱱ ᱱᱚᱥᱴᱚᱭᱮᱱᱟ, ᱟᱨᱚ ᱛᱚ ᱦᱳᱭᱛᱳ ᱟᱹᱞᱤᱧᱟᱜ ᱠᱟᱛᱷᱟ ᱫᱚ ᱵᱟᱝ, ᱟᱨᱚ ᱛᱚ ᱠᱚ ᱪᱟᱞᱟᱜ ᱠᱟᱱᱟ᱾ ᱦᱳᱭ, ᱦᱮᱸ ᱥᱮ? ᱦᱳᱭ, ᱦᱳᱭ, ᱦᱮᱸ, ᱡᱟᱛᱮ ᱟᱨᱠᱤ ᱛᱟᱭᱚᱢ ᱢᱟᱲᱟᱝ ᱡᱮ ᱢᱟᱱᱮ ᱱᱩᱜᱼᱩ ᱱᱩᱠᱩᱣᱟᱜ ᱡᱮᱢᱚᱱ ᱟᱞᱚ ᱠᱚ ᱤᱭᱟᱹᱜ ᱢᱟ, ᱡᱮ ᱢᱟᱱᱮ ᱟᱹᱰᱤ ᱯᱚᱨᱤᱥᱠᱟᱨ ᱥᱟᱺᱦᱤᱡ ᱯᱚᱨᱤᱥᱮᱵᱟ ᱠᱚ ᱧᱟᱢ ᱢᱟ᱾ ᱦᱮᱸ, ᱟᱹᱞᱤᱧ ᱫᱚ ᱱᱚᱜᱼᱚ ᱱᱚᱣᱟ ᱠᱚ ᱞᱟᱹᱭ ᱠᱟᱛᱮ ᱜᱮ᱾ ᱟᱨ ᱥᱮ ᱱᱚᱜᱼᱚᱭ ᱡᱮᱢᱚᱱ ᱟᱨᱠᱤ, ᱵᱟᱠᱚ ᱞᱟᱹᱭᱟ, ᱡᱮᱢᱚᱱ ᱟᱨᱠᱤ ᱠᱚ ᱫᱟᱱ ᱫᱚᱠᱠᱷᱤᱱᱟᱭᱮᱫᱟ ᱦᱟᱸᱰᱮ᱾ ᱦᱮᱸ, ᱦᱮᱸ, ᱦᱮᱸ᱾ ᱦᱮᱸ ᱵᱟᱝ? ᱦᱮᱸ᱾ ᱟᱹᱞᱤᱧ ᱜᱮ ᱟᱨᱠᱤ ᱢᱟᱱᱮ ᱚᱱᱠᱟ ᱢᱚᱱᱮ ᱠᱟᱛᱮ ᱜᱮ, ᱡᱟᱠ ᱜᱮ ᱟᱨᱠᱤ ᱡᱟᱦᱟᱸ ᱛᱤᱱᱟᱹᱜ ᱜᱮ ᱠᱟᱛᱮ ᱜᱮ, ᱢᱟᱱᱮ ᱠᱟᱹᱡ ᱟᱨᱠᱤ ᱱᱩᱭᱟᱜ ᱠᱟᱹᱢᱤ ᱦᱚᱨᱟ ᱞᱟᱹᱜᱤᱫ ᱛᱮ ᱟᱨᱠᱤ, ᱦᱮᱸ, ᱦᱮᱸ᱾ ᱡᱟᱠᱤ ᱤᱱᱟᱹᱜᱮ ᱟᱨᱠᱤ ᱞᱤᱧ ᱟᱨᱫᱟᱥ᱾ ᱛᱚ ᱵᱟᱲᱟᱭ ᱟᱠᱟᱫ ᱜᱮᱭᱟ ᱵᱚ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱡᱟᱦᱟᱸᱭ ᱠᱤᱱ ᱦᱮᱢᱚᱱᱛ ᱥᱚᱨᱮᱱ ᱥᱟᱨ ᱛᱟᱹᱠᱤᱱ ᱢᱮᱱᱟᱜ ᱟᱠᱟᱫ ᱠᱤᱱᱟ᱾ ᱛᱚ ᱩᱱᱠᱤᱱ ᱱᱟᱦᱟᱜ ᱞᱩᱜᱩᱵᱩᱨᱩ ᱵᱟᱨᱮᱛᱮ ᱠᱤᱪᱷᱤ ᱠᱟᱛᱷᱟ ᱠᱤᱱ ᱞᱟᱹᱭᱮᱫ ᱛᱟᱦᱮᱱ, ᱛᱚ ᱚᱱᱟ ᱠᱚᱵᱚ ᱟᱸᱡᱚᱢ ᱥᱟᱸᱜᱮ ᱧᱚᱜᱟ᱾ ᱛᱚ ᱪᱮᱫ ᱠᱤᱱ ᱞᱟᱹᱭ ᱟᱠᱟᱫ ᱫᱮᱞᱟ ᱚᱱᱟ ᱦᱚᱸᱵᱚᱱ ᱟᱸᱡᱚᱢ ᱞᱮᱜᱮ᱾ ᱟᱨ ᱥᱚᱨᱠᱟᱨᱟᱜ ᱡᱮ ᱡᱤᱢᱢᱮᱣᱟᱨᱤ ᱢᱮᱱᱟᱜᱼᱟ, ᱚᱱᱟ ᱧᱮᱞᱚᱜ ᱡᱟᱹᱨᱩᱲ ᱜᱮᱭᱟ᱾ ᱚᱱᱟ ᱛᱮᱯᱮ ᱧᱮᱞ ᱠᱮᱫᱟ, ᱭᱟ ᱧᱮᱞ ᱮᱫᱟ ᱠᱤ ᱯᱩᱨᱟ ᱱᱚᱣᱟ ᱯᱮ ᱫᱤᱱ ᱨᱮ ᱱᱚᱣᱟ ᱞᱩᱜᱩᱵᱩᱨᱩ ᱜᱷᱟᱱᱴᱟ ᱵᱟᱲᱮ ᱪᱟᱸᱫᱚ ᱞᱮᱠᱟ ᱪᱟᱢᱠᱟᱜ ᱠᱟᱱ ᱛᱟᱦᱮᱸᱫ᱾ ᱞᱟᱛᱟᱨ ᱠᱷᱚᱱ ᱪᱚᱴ ᱫᱷᱟᱹᱵᱤᱡ, ᱵᱩᱨᱩ ᱪᱚᱴ ᱫᱷᱟᱹᱵᱤᱡ ᱡᱟᱭᱜᱟ ᱡᱟᱭᱜᱟ ᱨᱮ ᱟᱯᱮ ᱠᱚ ᱞᱟᱹᱜᱤᱫ ᱟᱞᱚᱯᱮ ᱠᱚᱥᱴᱚᱜ ᱢᱟ, ᱟᱯᱮᱭᱟᱜ ᱱᱚᱣᱟ ᱫᱷᱚᱨᱚᱢ ᱭᱟᱛᱨᱟ ᱟᱹᱰᱤ ᱢᱚᱡᱽ ᱛᱮ ᱟᱯᱮ ᱯᱮ ᱫᱷᱚᱨᱚᱢ ᱭᱟᱛᱨᱟ ᱯᱮ ᱱᱟᱦᱟᱜ ᱵᱚᱱ ᱧᱮᱞᱟ ᱢᱮᱱ ᱞᱮᱠᱷᱟᱱ, ᱢᱟᱱᱮ, ᱢᱮᱰᱤᱠᱮᱞ ᱴᱨᱤᱴᱢᱮᱱᱴ ᱴᱷᱤᱠ ᱞᱮᱠᱟ ᱵᱟᱭ ᱦᱩᱭ ᱫᱟᱲᱮᱭᱟᱜ ᱛᱮ, ᱟᱨ ᱚᱸᱰᱮ ᱵᱟᱝ ᱫᱚ ᱰᱟᱠᱛᱟᱨ ᱠᱚ ᱵᱟᱠᱚ ᱛᱟᱦᱮᱸ ᱞᱮᱱᱛᱮ ᱴᱷᱤᱠ ᱞᱮᱠᱟ ᱴᱨᱤᱴᱢᱮᱱᱴ ᱵᱟᱭ ᱦᱩᱭ ᱫᱟᱲᱮᱭᱟᱫᱟ᱾ ᱛᱚ ᱛᱮᱦᱮᱧ ᱫᱟᱹᱭ ᱛᱟᱹᱠᱤᱱᱟᱜ ᱡᱤᱣᱤ ᱪᱟᱞᱟᱣ ᱟᱠᱟᱱᱟ᱾ ᱟᱨ ᱩᱱᱟᱹᱜ ᱟᱭᱢᱟ ᱰᱷᱮᱨ ᱱᱚᱰᱮ ᱦᱚᱲ ᱠᱚ ᱦᱤᱡᱩᱜᱼᱟ, ᱢᱟᱱᱮ, ᱥᱟᱺᱜᱤᱧ ᱥᱟᱺᱜᱤᱧ ᱠᱷᱚᱱᱟᱜ᱾ ᱱᱤᱦᱟᱹᱛᱤ ᱢᱮᱰᱤᱠᱮᱞ ᱪᱟᱢᱵᱟᱨ ᱟᱨ ᱥᱯᱮᱥᱟᱞᱤ ᱰᱚᱠᱴᱚᱨ ᱠᱚᱫᱚ ᱛᱟᱦᱮᱱ ᱱᱤᱦᱟᱹᱛᱤ ᱡᱟᱹᱨᱩᱲ ᱠᱟᱱᱟ᱾ ᱟᱨ ᱡᱟᱦᱟᱸ ᱨᱮᱜᱮ ᱱᱚᱝᱠᱟ ᱯᱨᱳᱜᱨᱟᱢ ᱠᱚ ᱦᱩᱭᱩᱜ ᱠᱟᱱᱟ, ᱚᱸᱰᱮ ᱫᱚ ᱱᱤᱦᱟᱹᱛᱤ ᱰᱚᱠᱴᱚᱨ ᱠᱚᱫᱚ ᱛᱟᱦᱮᱱ ᱜᱮ ᱱᱤᱦᱟᱹᱛᱤ ᱫᱚᱨᱠᱟᱨ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱢᱩᱪᱟᱹᱫ ᱨᱮ ᱥᱟᱱᱟᱢ ᱠᱚ ᱡᱚᱦᱟᱨ᱾